ᱨᱟᱹᱥᱠᱟᱹ, ᱨᱟᱹᱥᱠᱟᱹ, ᱨᱟᱹᱥᱠᱟᱹ ᱜᱮ ᱱᱮᱣᱛᱟ ᱜᱤᱨᱟᱹ ᱜᱮᱨ ᱠᱟᱛᱮ ᱥᱟᱥᱟᱝ ᱯᱤᱭᱳᱭ ᱩᱰᱟᱹᱣᱮᱱ᱾ ᱱᱮᱣᱛᱟ ᱜᱤᱨᱟᱹ ᱜᱮᱨ ᱠᱟᱛᱮ ᱥᱟᱥᱟᱝ ᱯᱤᱭᱳᱭ ᱩᱰᱟᱹᱣᱮᱱ᱾ ᱚᱱᱟ ᱠᱷᱚᱵᱚᱨ ᱛᱮᱜᱮ ᱛᱚ ᱫᱤᱥᱚᱢ ᱫᱩᱱᱤᱭᱟᱹ ᱢᱟ ᱜᱩᱰ ᱜᱩᱰᱟᱹᱣᱮᱱ᱾ ᱦᱟᱸ, ᱥᱟᱥᱟᱝ ᱯᱤᱭᱳᱭ ᱮᱦᱚᱵ ᱠᱮᱫᱟ ᱠᱩᱞᱦᱤ ᱢᱩᱪᱟᱹᱫ ᱨᱮ ᱱᱮᱣᱛᱟ ᱜᱤᱨᱟᱹ ᱮᱢ᱾ ᱥᱟᱥᱟᱝ ᱯᱤᱭᱳᱭ ᱮᱦᱚᱵ ᱠᱮᱫᱟ ᱠᱩᱞᱦᱤ ᱢᱩᱪᱟᱹᱫ ᱨᱮ ᱱᱮᱣᱛᱟ ᱜᱤᱨᱟᱹ ᱮᱢ᱾ ᱟᱹᱦᱤᱞ ᱪᱚᱨᱟ ᱡᱟᱛᱨᱟ ᱨᱮ ᱱᱮᱣᱛᱟ ᱜᱤᱨᱟᱹ ᱦᱟᱹᱴᱤᱧ ᱟᱛᱮ ᱟᱵᱚ ᱠᱩᱞᱦᱤ ᱛᱮᱭ ᱯᱟᱨᱚᱢᱮᱱ᱾ ᱦᱟᱸ, ᱵᱟᱱᱟᱨ ᱞᱩᱛᱩᱨ ᱛᱮ ᱟᱸᱡᱚᱢ ᱮᱱᱟ, ᱵᱟᱱᱟᱨ ᱢᱮᱫ ᱛᱮ ᱧᱮᱞ ᱮᱱᱟ᱾ ᱵᱟᱱᱟᱨ ᱞᱩᱛᱩᱨ ᱛᱮ ᱟᱸᱡᱚᱢ ᱮᱱᱟ, ᱵᱟᱱᱟᱨ ᱢᱮᱫ ᱛᱮ ᱧᱮᱞ ᱮᱱᱟ᱾ ᱟᱹᱦᱤᱞ ᱪᱚᱨᱟ ᱡᱟᱛᱨᱟ ᱨᱮᱭᱟᱜ ᱱᱮᱣᱛᱟ ᱜᱤᱨᱟᱹ ᱥᱟᱱᱟᱢ ᱦᱚᱲᱟᱜ ᱛᱤᱨᱮ ᱥᱮᱴᱮᱨ ᱮᱱᱟ᱾ ᱦᱟᱸ, ᱱᱚᱜᱼᱚᱭ ᱯᱟᱪᱷᱟ ᱱᱚᱜᱼᱚᱭ ᱢᱟ ᱧᱮᱞ ᱛᱟᱵᱚᱱ ᱯᱮ᱾ ᱟᱛᱳ ᱦᱚᱲ ᱞᱟᱹᱜᱤᱫ ᱥᱮᱴᱮᱨ ᱮᱱᱟ, ᱫᱤᱥᱚᱢ ᱦᱚᱲ ᱞᱟᱹᱜᱤᱫ ᱥᱮᱴᱮᱨ ᱮᱱᱟ᱾ ᱟᱛᱳ ᱦᱚᱲ ᱞᱟᱹᱜᱤᱫ ᱥᱮᱴᱮᱨ ᱮᱱᱟ, ᱫᱤᱥᱚᱢ ᱦᱚᱲ ᱞᱟᱹᱜᱤᱫ ᱥᱮᱴᱮᱨ ᱮᱱᱟ᱾ ᱟᱹᱦᱤᱞ ᱪᱚᱨᱟ ᱡᱟᱛᱨᱟ ᱨᱮ ᱱᱮᱣᱛᱟ ᱜᱤᱨᱟᱹ ᱟᱵᱚ ᱡᱚᱛᱚ ᱦᱚᱲ ᱞᱟᱹᱜᱤᱫ ᱥᱮᱴᱮᱨ ᱮᱱᱟ᱾ ᱦᱟᱸ, ᱥᱟᱹᱨᱤᱜᱮ, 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 ᱚᱱᱟ ᱛᱮᱜᱮ ᱛᱚ ᱱᱮᱥ ᱦᱚᱸ ᱟᱹᱦᱤᱞ ᱪᱚᱨᱟ ᱯᱷᱩᱴᱵᱚᱞ ᱢᱚᱭᱫᱟᱱ ᱨᱮ ᱡᱟᱛᱨᱟᱭ ᱞᱟᱹᱜᱤᱫ ᱢᱟᱞᱫᱟ ᱵᱟᱭᱟᱨ ᱥᱚᱨᱮᱱ ᱚᱯᱮᱨᱟᱭ ᱵᱟᱪᱷᱟᱣᱮᱱ᱾ ᱟᱹᱦᱤᱞ ᱪᱚᱨᱟ ᱯᱷᱩᱴᱵᱚᱞ ᱢᱚᱭᱫᱟᱱ ᱨᱮ ᱡᱟᱛᱨᱟ ᱞᱟᱹᱜᱤᱫ ᱢᱟᱞᱫᱟ ᱵᱟᱭᱟᱨ ᱥᱚᱨᱮᱱ ᱚᱯᱮᱨᱟᱭ ᱵᱟᱪᱷᱟᱣᱮᱱ᱾ ᱜᱚᱴᱟ ᱫᱤᱥᱚᱢ ᱫᱩᱱᱤᱭᱟᱹ ᱨᱮᱢᱟ ᱛᱟᱦᱟᱞᱠᱟ ᱢᱟᱪᱟᱣᱮᱱ᱾ ᱦᱟᱸ, ᱱᱚᱜᱼᱚᱭ ᱯᱟᱪᱷᱟ ᱱᱚᱜᱼᱚᱭ ᱢᱟ ᱟᱛᱮᱱ ᱟᱸᱡᱚᱢ ᱛᱟᱵᱚᱱ ᱯᱮ᱾ ᱟᱹᱦᱤᱞ ᱪᱚᱨᱟ ᱡᱟᱛᱨᱟ ᱯᱨᱚᱪᱟᱨ ᱜᱟᱹᱰᱤ ᱨᱮᱭᱟᱜ ᱢᱟᱭᱤᱠ ᱵᱚᱠᱥ ᱵᱟᱡᱟᱣᱮᱱ᱾ ᱟᱹᱦᱤᱞ ᱪᱚᱨᱟ ᱡᱟᱛᱨᱟ ᱯᱨᱚᱪᱟᱨ ᱜᱟᱹᱰᱤ ᱨᱮᱭᱟᱜ ᱢᱟᱭᱤᱠ ᱵᱚᱠᱥ ᱵᱟᱡᱟᱣᱮᱱ᱾ ᱜᱚᱴᱟ ᱧᱤᱫᱟᱹ ᱡᱟᱛᱨᱟ ᱩᱫᱩᱜ ᱟᱵᱚᱱ ᱞᱟᱹᱜᱤᱫ ᱢᱟᱞᱫᱟ ᱵᱟᱭᱟᱨ ᱥᱚᱨᱮᱱ ᱚᱯᱮᱨᱟᱭ ᱥᱟᱡᱟᱣᱮᱱ᱾ ᱦᱟᱸ, ᱛᱚᱵᱮ ᱠᱷᱟᱱ ᱫᱮᱞᱟ ᱵᱚᱱ, ᱫᱮᱞᱟ ᱵᱚᱱ, ᱫᱮᱞᱟ ᱵᱚᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ, ᱢᱟ ᱥᱟᱹᱛᱚᱜ ᱛᱟᱵᱚᱱ ᱯᱮ, ᱢᱟ ᱥᱟᱯᱲᱟᱜ ᱛᱟᱵᱚᱱ ᱯᱮ᱾ ᱟᱨ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱟᱨᱟᱜ ᱢᱩᱡ ᱞᱮᱠᱟ ᱫᱩᱸᱜᱩᱫ ᱫᱩᱸᱜᱩᱫ ᱡᱟᱨᱣᱟᱜ ᱛᱟᱵᱚᱱ ᱯᱮ᱾ ᱟᱞᱮ ᱟᱹᱦᱤᱞ ᱪᱚᱨᱟ ᱯᱷᱩᱴᱵᱚᱞ ᱢᱚᱭᱫᱟᱱ ᱨᱮ᱾ ᱟᱞᱮ ᱟᱹᱦᱤᱞ ᱪᱚᱨᱟ ᱯᱷᱩᱴᱵᱚᱞ ᱢᱚᱭᱫᱟᱱ ᱨᱮ᱾ ᱟᱹᱦᱤᱞ ᱪᱚᱨᱟ ᱯᱷᱩᱴᱵᱚᱞ ᱢᱚᱭᱫᱟᱱ ᱨᱮ᱾ ᱦᱟᱸ, ᱫᱮ ᱫᱮᱞᱟ ᱥᱟᱱᱟᱢ ᱦᱚᱲ ᱜᱮ ᱟᱹᱦᱤᱞ ᱪᱚᱨᱟ ᱯᱷᱩᱴᱵᱚᱞ ᱢᱚᱭᱫᱟᱱ ᱨᱮ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱵᱟᱝᱞᱟ 3 ᱠᱟᱨᱛᱤᱠ, ᱨᱳᱡᱽ ᱨᱚᱵᱤᱵᱟᱨ ᱦᱤᱞᱳᱜ᱾ ᱦᱟᱸ, ᱤᱝᱨᱮᱡᱤ 20 ᱚᱠᱴᱳᱵᱚᱨ 2024, ᱵᱟᱝᱞᱟ 3 ᱠᱟᱨᱛᱤᱠ, ᱨᱳᱡᱽ ᱨᱚᱵᱤᱵᱟᱨ ᱦᱤᱞᱳᱜ᱾ ᱥᱚᱦᱚᱨ ᱥᱮᱴᱮᱨᱚᱜ ᱠᱟᱱᱟᱭ ᱜᱟᱰᱟ ᱨᱮᱭᱟᱜ ᱟᱹᱛᱩ ᱫᱟᱜ ᱞᱮᱠᱟ ᱠᱷᱮᱧᱪᱮᱨ ᱟᱛᱮ᱾ ᱥᱚᱦᱚᱨ ᱥᱮᱴᱮᱨᱚᱜ ᱠᱟᱱᱟᱭ ᱫᱚᱨᱭᱟ ᱨᱮᱭᱟᱜ ᱰᱷᱮᱣ ᱫᱟᱜ ᱞᱮᱠᱟ ᱜᱩᱲᱫᱟᱹᱣ ᱟᱛᱮ᱾ ᱦᱚᱨᱤᱱ ᱞᱮᱠᱟᱱᱟᱜ ᱵᱟᱪᱷᱟ ᱪᱩᱲᱩᱠ ᱪᱩᱲᱩᱠ ᱯᱷᱟᱱᱴᱤᱞ ᱟᱛᱮ᱾ ᱟᱨᱦᱚᱸ ᱛᱟᱹᱨᱩᱵ ᱞᱮᱠᱟᱱᱟᱜ ᱵᱟᱪᱷᱟ 12 ᱦᱟᱛ ᱫᱚᱱ ᱟᱛᱮ᱾ ᱢᱟᱞᱫᱟ ᱯᱚᱥᱪᱤᱢ ᱵᱮᱝᱜᱚᱞ ᱨᱮᱱ ᱥᱩᱯᱟᱨ ᱥᱩᱯᱟᱨ ᱴᱚᱯ ᱥᱟᱱᱛᱟᱞᱤ ᱡᱟᱛᱨᱟ ᱵᱟᱭᱟᱨ᱾ ᱢᱟᱞᱫᱟ ᱵᱟᱭᱟᱨ ᱥᱚᱨᱮᱱ ᱚᱯᱮᱨᱟ᱾ ᱢᱟᱞᱫᱟ ᱵᱟᱭᱟᱨ ᱥᱚᱨᱮᱱ ᱚᱯᱮᱨᱟ᱾ ᱢᱟᱞᱫᱟ ᱵᱟᱭᱟᱨ ᱥᱚᱨᱮᱱ ᱚᱯᱮᱨᱟ᱾ ᱢᱟᱞᱫᱟ ᱵᱟᱭᱟᱨ ᱥᱚᱨᱮᱱ ᱚᱯᱮᱨᱟ᱾ ᱟᱨ ᱢᱟᱞᱫᱟ ᱵᱟᱭᱟᱨ ᱥᱚᱨᱮᱱ ᱚᱯᱮᱨᱟ ᱦᱚᱛᱮᱛᱮ ᱮᱠᱮᱱ ᱦᱤᱴ ᱦᱤᱴ ᱮᱞᱵᱟᱢ ᱨᱮᱱ ᱥᱴᱟᱨ ᱠᱚ ᱟᱛᱮ ᱦᱩᱭᱩᱜ ᱞᱟᱹᱜᱤᱫᱚᱜᱼᱟ᱾ ᱦᱟᱞᱟᱭ ᱦᱟᱞᱟᱭ ᱫᱷᱟᱢᱟᱠᱟ, ᱫᱟᱞᱟᱭ ᱫᱟᱞᱟᱭ ᱫᱷᱟᱢᱟᱠᱟ᱾ ᱜᱟᱨᱞᱟ ᱜᱩᱨᱞᱟᱹ ᱫᱷᱟᱢᱟᱠᱟ, ᱜᱚᱨᱢᱟ ᱜᱚᱨᱢᱤ ᱫᱷᱟᱢᱟᱠᱟ᱾ ᱟᱞᱮ ᱟᱹᱦᱤᱞ ᱪᱚᱨᱟ ᱯᱷᱩᱴᱵᱚᱞ ᱢᱚᱭᱫᱟᱱ ᱨᱮ ᱢᱟᱞᱫᱟ ᱵᱟᱭᱟᱨ ᱥᱚᱨᱮᱱ ᱚᱯᱮᱨᱟ ᱦᱚᱛᱮᱡ ᱛᱮ ᱮᱞᱵᱟᱢ ᱥᱴᱟᱨ ᱚᱥᱳᱠ ᱴᱩᱰᱩ, ᱮᱞᱵᱟᱢ ᱦᱤᱨᱳᱭᱤᱱ ᱥᱚᱵᱱᱚᱢ ᱴᱩᱰᱩ, ᱮᱞᱵᱟᱢ ᱠᱩᱭᱤᱱ ᱥᱟᱵᱤᱛᱨᱤ ᱥᱚᱨᱮᱱ ᱥᱟᱶᱛᱮ ᱢᱟᱞᱫᱟ ᱵᱟᱭᱟᱨ ᱢᱟᱞᱫᱟ ᱥᱤᱝᱜᱟᱨ ᱨᱚᱧᱡᱤᱛ ᱢᱩᱨᱢᱩ ᱱᱟᱭᱤᱴ ᱫᱷᱟᱢᱟᱠᱟ᱾ ᱦᱟᱸ, ᱟᱞᱮ ᱟᱹᱦᱤᱞ ᱪᱚᱨᱟ ᱯᱷᱩᱴᱵᱚᱞ ᱢᱚᱭᱫᱟᱱ ᱨᱮ ᱢᱟᱞᱫᱟ ᱵᱟᱭᱟᱨ ᱥᱚᱨᱮᱱ ᱚᱯᱮᱨᱟ ᱦᱚᱛᱮᱡ ᱛᱮ ᱮᱞᱵᱟᱢ ᱥᱴᱟᱨ ᱚᱥᱳᱠ ᱴᱩᱰᱩ, ᱮᱞᱵᱟᱢ ᱦᱤᱨᱳᱭᱤᱱ ᱥᱚᱵᱱᱚᱢ ᱴᱩᱰᱩ, ᱮᱞᱵᱟᱢ ᱠᱩᱭᱤᱱ ᱥᱟᱵᱤᱛᱨᱤ ᱥᱚᱨᱮᱱ ᱥᱟᱶᱛᱮ ᱢᱟᱞᱫᱟ ᱢᱟᱞᱫᱟ ᱵᱟᱭᱟᱨ ᱢᱟᱞᱫᱟ ᱥᱤᱝᱜᱟᱨ ᱨᱚᱧᱡᱤᱛ ᱢᱩᱨᱢᱩ ᱱᱟᱭᱤᱴ ᱫᱷᱟᱢᱟᱠᱟ᱾ ᱮᱞᱵᱟᱢ ᱥᱴᱟᱨ ᱚᱥᱳᱠ ᱴᱩᱰᱩ, ᱮᱞᱵᱟᱢ ᱦᱤᱨᱳᱭᱤᱱ ᱥᱟᱵᱱᱟᱢ ᱴᱩᱰᱩ, ᱮᱞᱵᱟᱢ ᱠᱩᱭᱤᱱ ᱥᱟᱵᱤᱛᱨᱤ ᱥᱚᱨᱮᱱ ᱥᱟᱶᱛᱮ ᱢᱟᱞᱫᱟ ᱵᱟᱭᱟᱨ ᱢᱟᱞᱫᱟ ᱥᱤᱝᱜᱟᱨ ᱨᱚᱧᱡᱤᱛ ᱢᱩᱨᱢᱩ ᱱᱟᱭᱤᱴ ᱫᱷᱟᱢᱟᱠᱟ᱾ ᱦᱟᱸ, ᱮᱞᱵᱟᱢ ᱥᱴᱟᱨ ᱚᱥᱳᱠ ᱴᱩᱰᱩ, ᱮᱞᱵᱟᱢ ᱦᱤᱨᱳᱭᱤᱱ ᱥᱟᱵᱱᱟᱢ ᱴᱩᱰᱩ, ᱮᱞᱵᱟᱢ ᱠᱩᱭᱤᱱ ᱥᱟᱵᱤᱛᱨᱤ ᱥᱚᱨᱮᱱ ᱟᱨ ᱢᱟᱞᱫᱟ ᱵᱟᱭᱟᱨ ᱢᱟᱞᱫᱟ ᱥᱤᱝᱜᱟᱨ ᱨᱚᱧᱡᱤᱛ ᱢᱩᱨᱢᱩ ᱱᱟᱭᱤᱴ ᱫᱷᱟᱢᱟᱠᱟ, ᱫᱷᱟᱢᱟᱠᱟ, ᱫᱷᱟᱢᱟᱠᱟ᱾ ᱢᱚᱭᱫᱟᱱ ᱨᱮ ᱮᱠᱮᱱ ᱫᱟᱨᱢᱚᱴ ᱫᱟᱨᱢᱚᱴ ᱟᱴᱴᱤ ᱴᱤᱢ ᱟᱛᱮ ᱫᱷᱟᱢᱟᱠᱮᱫᱟᱨ ᱚᱣᱟᱱ ᱰᱮ ᱯᱷᱩᱴᱵᱚᱞ ᱴᱩᱨᱱᱟᱢᱮᱱᱴ ᱞᱮ ᱦᱩᱭ ᱦᱚᱪᱚᱭᱮᱫᱟ᱾ ᱦᱟᱸ, ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱮᱠᱮᱱ ᱫᱟᱨᱢᱚᱴ ᱫᱟᱨᱢᱚᱴ ᱟᱴᱴᱤ ᱴᱤᱢ ᱟᱛᱮ ᱫᱷᱟᱢᱟᱠᱮᱫᱟᱨ ᱚᱣᱟᱱ ᱰᱮ ᱯᱷᱩᱴᱵᱚᱞ ᱴᱩᱨᱱᱟᱢᱮᱱᱴ ᱞᱮ ᱦᱩᱭ ᱦᱚᱪᱚᱭᱮᱫᱟ᱾ ᱟᱨ ᱱᱚᱣᱟ ᱚᱣᱟᱱ ᱰᱮ ᱯᱷᱩᱴᱵᱚᱞ ᱴᱩᱨᱱᱟᱢᱮᱱᱴ ᱨᱮ ᱯᱨᱟᱭᱤᱡᱽ ᱞᱮᱠᱟᱛᱮ ᱛᱟᱦᱮᱱ ᱠᱟᱱᱟ ᱯᱷᱟᱨᱥᱴ ᱯᱨᱟᱭᱤᱡᱽ 50,000 ᱴᱟᱠᱟ, ᱥᱮᱠᱮᱱᱰ ᱯᱨᱟᱭᱤᱡᱽ 40,000 ᱴᱟᱠᱟ ᱥᱩᱢᱩᱝ᱾ ᱮᱱᱴᱨᱤ ᱯᱷᱤ ᱞᱮᱠᱟᱛᱮ ᱞᱟᱜᱟᱜ ᱠᱟᱱᱟ 10,000 ᱴᱟᱠᱟ ᱥᱩᱢᱩᱝ᱾ ᱠᱷᱮᱞᱳᱰ ᱨᱮᱭᱟᱜ ᱚᱠᱛᱚ ᱫᱚ ᱥᱮᱛᱟᱜ 9ᱴᱟ ᱠᱷᱚᱱ ᱦᱩᱭᱩᱜᱼᱟ᱾ ᱟᱨ ᱯᱷᱩᱴᱵᱚᱞ ᱴᱩᱨᱱᱟᱢᱮᱱᱴ ᱵᱟᱠᱷᱨᱟ ᱛᱮ ᱵᱟᱰᱟᱭ ᱞᱟᱹᱜᱤᱫ ᱛᱮ ᱫᱮ ᱫᱮᱞᱟ ᱡᱳᱜᱟᱡᱳᱜᱽ ᱛᱟᱵᱚᱱ ᱯᱮ ᱢᱳᱵᱟᱭᱤᱞ ᱱᱚᱢᱵᱚᱨ 7063634897᱾ ᱫᱚᱥᱟᱨ ᱱᱟᱢᱵᱟᱨ 9932340103᱾ ᱱᱚᱣᱟ ᱠᱤᱱ ᱵᱟᱨᱭᱟ ᱱᱚᱢᱵᱚᱨ ᱨᱮ ᱯᱷᱳᱱ ᱠᱟᱛᱮ ᱯᱷᱩᱴᱵᱚᱞ ᱵᱟᱠᱷᱨᱟ ᱛᱮᱫᱚ ᱵᱟᱰᱟᱭ ᱡᱚᱝ ᱛᱟᱵᱚᱱ ᱯᱮ ᱵᱟᱲᱮ᱾ ᱛᱚᱵᱮ ᱠᱷᱟᱱ ᱫᱮᱞᱟ ᱵᱚᱱ ᱥᱟᱱᱟᱢ ᱡᱟᱛᱨᱟ ᱧᱮᱞᱤᱭᱟᱹ ᱨᱩᱥᱤᱠᱟ ᱯᱮᱲᱟ ᱦᱚᱲ ᱠᱚ᱾ ᱢᱟ ᱟᱞᱚᱯᱮ ᱦᱤᱲᱤᱧ ᱛᱟᱵᱚᱱᱟ, ᱫᱤᱱ ᱢᱟᱹᱦᱤᱛ ᱫᱚ ᱦᱩᱭᱩᱜ ᱠᱟᱱᱟ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 20 ᱚᱠᱴᱳᱵᱚᱨ 2024, ᱵᱟᱝᱞᱟ ᱛᱤᱥᱨᱟ ᱠᱟᱨᱛᱤᱠ ᱨᱳᱡᱽ ᱨᱚᱵᱤᱵᱟᱨ ᱦᱤᱞᱳᱜ᱾ ᱦᱟᱸ, ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 20 ᱚᱠᱴᱳᱵᱚᱨ 2024, ᱵᱟᱝᱞᱟ ᱛᱤᱥᱨᱟ ᱠᱟᱨᱛᱤᱠ ᱨᱳᱡᱽ ᱨᱚᱵᱤᱵᱟᱨ ᱦᱤᱞᱳᱜ᱾ ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱜᱚᱴᱟ ᱢᱤᱫ ᱧᱤᱫᱟᱹ ᱡᱟᱛᱨᱟ ᱩᱫᱩᱜ ᱟᱵᱚᱱ ᱞᱟᱹᱜᱤᱫ ᱢᱟᱞᱫᱟ ᱯᱚᱥᱪᱤᱢ ᱵᱮᱝᱜᱚᱞ ᱠᱷᱚᱱ ᱛᱚᱞ ᱛᱚᱯᱟᱜ ᱵᱟᱸᱫᱟᱨ ᱥᱟᱫᱚᱢ ᱞᱮᱠᱟ ᱰᱤᱜᱽᱞᱟᱹ ᱰᱤᱜᱽᱞᱤ ᱠᱟᱢᱥᱟ ᱠᱟᱢᱥᱤ ᱫᱷᱟᱲᱟ ᱫᱷᱩᱲᱤ ᱥᱚᱦᱚᱨ ᱥᱮᱴᱮᱨᱚᱜ ᱠᱟᱱ ᱢᱟᱞᱫᱟ ᱯᱚᱥᱪᱤᱢ ᱵᱮᱝᱜᱚᱞ ᱨᱮᱱ ᱥᱩᱯᱟᱨ ᱥᱩᱯᱟᱨ ᱴᱚᱯ ᱥᱟᱱᱛᱟᱞᱤ ᱡᱟᱛᱨᱟ ᱵᱟᱭᱟᱨ ᱢᱟᱞᱫᱟ ᱵᱟᱭᱟᱨ ᱥᱚᱨᱮᱱ ᱚᱯᱮᱨᱟ᱾ ᱢᱟᱞᱫᱟ ᱵᱟᱭᱟᱨ ᱥᱚᱨᱮᱱ ᱚᱯᱮᱨᱟ᱾ ᱟᱨ ᱢᱟᱞᱫᱟ ᱵᱟᱭᱟᱨ ᱥᱚᱨᱮᱱ ᱚᱯᱮᱨᱟ ᱦᱚᱛᱮᱡ ᱛᱮᱜᱮ ᱛᱚ ᱮᱠᱮᱱ ᱦᱤᱴ ᱦᱤᱴ ᱮᱞᱵᱟᱢ ᱨᱮᱱ ᱦᱤᱨᱳ ᱦᱤᱨᱳᱭᱤᱱ ᱠᱚ ᱟᱛᱮ ᱜᱚᱴᱟ ᱢᱤᱫ ᱧᱤᱫᱟᱹ ᱦᱤᱱᱫᱤ ᱵᱟᱝᱞᱟ ᱯᱷᱤᱞᱢ ᱥᱤᱱᱮᱢᱟ ᱞᱮᱠᱟ ᱰᱤᱜᱽᱞᱟᱹ ᱰᱤᱜᱽᱞᱤ ᱠᱚ ᱩᱫᱩᱜ ᱫᱟᱨᱥᱟ ᱫᱟᱲᱮᱭᱟᱵᱚᱱᱟ᱾ ᱱᱮᱥᱟᱜ ᱥᱟᱹᱛ ᱥᱟᱯᱲᱟᱣ ᱠᱟᱱ ᱥᱩᱯᱟᱨ ᱠᱷᱚᱱ ᱥᱩᱯᱟᱨ ᱦᱤᱴ ᱧᱮᱞ ᱡᱚᱝ ᱞᱮᱠᱟ ᱨᱳᱢᱟᱱᱴᱤᱠ ᱜᱟᱭᱟᱱ ᱯᱩᱛᱷᱤ᱾ ᱦᱚᱲᱢᱚ ᱢᱟᱭᱟᱝ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱦᱟᱸ, ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱥᱟᱶᱛᱮ ᱜᱚᱴᱟ ᱢᱤᱫ ᱧᱤᱫᱟᱹ ᱠᱤᱱ ᱞᱟᱸᱫᱟ ᱦᱚᱪᱚ ᱵᱚᱱᱟ᱾ ᱞᱟᱸᱫᱟ ᱦᱟᱹᱴᱤᱧ ᱨᱮᱠᱤᱱ ᱛᱟᱦᱮᱱ ᱠᱟᱱᱟ ᱢᱟᱹᱥᱤ ᱦᱮᱢᱵᱨᱚᱢ ᱥᱟᱶᱛᱮ ᱡᱳᱛᱤ ᱢᱩᱨᱢᱩ᱾ ᱟᱨᱦᱚᱸ ᱜᱚᱴᱟ ᱧᱤᱫᱟᱹ ᱥᱮᱨᱮᱧ ᱫᱚᱭ ᱟᱸᱡᱚᱢ ᱟᱵᱚᱱᱟ ᱥᱩᱯᱟᱨ ᱠᱷᱚᱱ ᱥᱩᱯᱟᱨ ᱵᱟᱢᱯᱟᱨ ᱦᱤᱴ ᱢᱟᱞᱫᱟ ᱵᱟᱭᱟᱨ ᱢᱟᱞᱫᱟ ᱥᱤᱝᱜᱟᱨ, ᱮᱞᱵᱟᱢ ᱥᱤᱝᱜᱟᱨ ᱨᱚᱧᱡᱤᱛ ᱢᱩᱨᱢᱩ, ᱮᱞᱵᱟᱢ ᱠᱩᱭᱤᱱ ᱥᱟᱵᱤᱛᱨᱤ ᱥᱚᱨᱮᱱ, ᱮᱞᱵᱟᱢ ᱥᱴᱟᱨ ᱡᱟᱛᱨᱟ ᱦᱤᱨᱳ ᱠᱟᱞᱤ ᱥᱚᱨᱮᱱ, ᱮᱞᱵᱟᱢ ᱦᱤᱨᱳᱭᱤᱱ ᱥᱚᱵᱱᱚᱢ ᱴᱩᱰᱩ᱾ ᱥᱟᱶᱛᱮ ᱛᱟᱦᱮᱱ ᱠᱟᱱᱟ ᱜᱩᱦᱩᱢ ᱫᱤᱯᱤᱞ ᱫᱤᱯᱤᱞ ᱛᱮ ᱰᱟᱸᱰᱟ ᱛᱤᱧᱟᱝ ᱦᱟᱹᱥᱩᱭᱤᱫᱤᱧ ᱠᱟᱱ ᱱᱚᱣᱟ ᱮᱞᱵᱟᱢ ᱨᱮᱱ ᱥᱩᱯᱟᱨ ᱥᱴᱟᱨ ᱚᱥᱳᱠ ᱴᱩᱰᱩ᱾ ᱛᱚᱵᱮ ᱠᱷᱟᱱ ᱥᱟᱱᱟᱢ ᱦᱚᱲ ᱜᱮᱵᱚᱱ ᱵᱟᱰᱟᱭ ᱠᱟᱜ ᱢᱟ, ᱟᱭᱤᱞ ᱪᱚᱨᱟ ᱯᱷᱩᱴᱵᱚᱞ ᱢᱚᱭᱫᱟᱱ ᱨᱮ ᱡᱟᱛᱨᱟ ᱧᱮᱞ ᱞᱟᱹᱜᱤᱫ ᱴᱤᱠᱤᱴ ᱨᱮᱭᱟᱜ ᱜᱚᱱᱚᱝ ᱫᱚ ᱵᱟᱝ ᱞᱟᱜᱟᱜᱼᱟ, ᱮᱠᱟᱞ ᱠᱷᱟᱱ ᱮᱠᱟᱞ ᱯᱷᱨᱤ ᱛᱮᱜᱮ ᱜᱚᱴᱟ ᱢᱤᱫ ᱧᱤᱫᱟᱹ ᱡᱟᱛᱨᱟ ᱵᱚᱱ ᱧᱮᱞ ᱧᱟᱢᱟ᱾ ᱦᱮᱸ, ᱟᱭᱤᱞ ᱪᱚᱨᱟ ᱯᱷᱩᱴᱵᱚᱞ ᱢᱚᱭᱫᱟᱱ ᱨᱮ ᱡᱟᱛᱨᱟ ᱧᱮᱞ ᱞᱟᱹᱜᱤᱫ ᱴᱤᱠᱤᱴ ᱨᱮᱭᱟᱜ ᱜᱚᱱᱚᱝ ᱫᱚ ᱮᱠᱟᱞ ᱠᱷᱟᱱ ᱮᱠᱟᱞ ᱜᱮ ᱵᱟᱝ ᱞᱟᱜᱟᱜᱼᱟ, ᱮᱠᱟᱞ ᱯᱷᱨᱤ ᱛᱮᱜᱮ ᱡᱟᱛᱨᱟ ᱵᱚᱱ ᱧᱮᱞ ᱧᱟᱢᱟ᱾ ᱛᱚᱵᱮ ᱠᱷᱟᱱ ᱫᱮᱞᱟ ᱵᱚᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ, ᱜᱚ ᱠᱟᱱ, ᱵᱟᱵᱟ ᱠᱟᱱ, ᱱᱟᱱᱟ ᱠᱟᱱ, ᱠᱩᱢᱟᱹᱝ ᱠᱟᱱ, ᱫᱟᱫᱟ ᱠᱟᱱ, ᱦᱤᱞᱤ ᱠᱟᱱ, ᱫᱟᱹᱭ ᱠᱟᱱ, ᱛᱮᱧᱟᱝ ᱠᱟᱱ, ᱥᱟᱶ ᱥᱟᱶᱛᱮ ᱪᱮᱨᱚ ᱵᱮᱨᱚ ᱪᱮᱬᱮ ᱞᱮᱠᱟ ᱴᱟᱢᱠᱟ ᱴᱩᱠᱩ ᱨᱟᱠᱟ ᱵᱟᱹᱫᱩᱲ ᱞᱮᱠᱟ ᱦᱩᱰᱤᱧ ᱦᱩᱰᱤᱧ ᱵᱤᱴᱤ ᱵᱟᱹᱵᱩ ᱛᱟᱠᱚ᱾ ᱫᱮ ᱫᱮᱞᱟ, ᱟᱹᱰᱤ ᱫᱤᱱ ᱵᱟᱫ ᱨᱮ ᱨᱟᱹᱥᱠᱟᱹ ᱡᱟᱞᱟ ᱢᱤᱫ ᱫᱤᱱ ᱥᱟᱫ ᱨᱮ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ ᱟᱹᱰᱤ ᱠᱷᱟᱱ ᱟᱹᱰᱤ ᱨᱟᱹᱥᱠᱟᱹ ᱜᱮᱞᱮ ᱱᱮᱣᱛᱟ ᱵᱟᱹᱲᱛᱤᱭᱮᱫ ᱯᱮ᱾ ᱟᱞᱮ ᱟᱭᱤᱞ ᱪᱚᱨᱟ ᱭᱚᱝ ᱥᱴᱟᱨ ᱠᱞᱟᱵᱽ ᱨᱮᱱ ᱱᱮᱜᱮ ᱦᱟᱨᱟ ᱜᱚᱫᱚᱜ ᱠᱟᱫᱟᱜ ᱠᱟᱫᱟᱜ ᱠᱟᱰᱰᱟ ᱯᱟᱦᱞᱢᱟᱱ ᱞᱮᱠᱟᱱ ᱠᱮᱴᱮᱡ ᱠᱮᱴᱮᱡ ᱡᱩᱣᱟᱹᱱ ᱫᱤᱞᱜᱟᱹᱨᱤᱭᱟᱹ ᱠᱚᱲᱟ ᱠᱚᱣᱟᱜ ᱠᱩᱨᱩᱢᱩᱴᱩ ᱛᱮ ᱟᱨ ᱢᱟᱨᱮ ᱢᱩᱸᱰᱟᱹ ᱯᱩᱨᱩᱫᱷᱩᱞ ᱦᱟᱲᱟᱢ ᱠᱚᱣᱟᱜ ᱫᱤᱞ ᱫᱟᱲᱮ ᱛᱮ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱡᱚᱢ ᱡᱚᱢᱟᱴ ᱯᱷᱩᱴᱵᱚᱞ ᱜᱟᱛᱮ ᱞᱟᱥᱟᱲᱦᱮᱫ ᱛᱮ᱾ ᱦᱮᱸ, ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱡᱚᱢ ᱡᱚᱢᱟᱴ ᱯᱷᱩᱴᱵᱚᱞ ᱜᱟᱛᱮ ᱞᱟᱥᱟᱲᱦᱮᱫ ᱛᱮ ᱟᱹᱛᱩ ᱫᱤᱥᱚᱢ ᱫᱷᱟᱹᱨᱛᱤ ᱯᱩᱨᱤ ᱨᱮᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ ᱢᱚᱪᱟ ᱯᱮᱨᱮᱡ ᱜᱚᱪᱷᱟ ᱯᱮᱨᱮᱡ ᱡᱚᱢ ᱥᱟᱨᱮᱡ ᱟᱹᱨᱩ ᱵᱟᱨᱮᱡ ᱜᱚᱴᱟ ᱢᱤᱫ ᱧᱤᱫᱟᱹ ᱟᱱᱮᱡ ᱫᱷᱟᱱᱮᱡ ᱨᱟᱹᱥᱠᱟᱹ ᱨᱚᱢᱚᱡᱽ ᱦᱚᱪᱚ ᱠᱚ ᱞᱟᱹᱜᱤᱫ ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 20 ᱚᱠᱴᱳᱵᱚᱨ 2024, ᱵᱟᱝᱞᱟ 3 ᱠᱟᱨᱛᱤᱠ, ᱨᱳᱡᱽ ᱨᱚᱵᱤᱵᱟᱨ ᱦᱤᱞᱳᱜ᱾ ᱦᱮᱸ, ᱤᱝᱨᱮᱡᱤ 20 ᱚᱠᱴᱳᱵᱚᱨ 2024, ᱵᱟᱝᱞᱟ 3 ᱠᱟᱨᱛᱤᱠ, ᱨᱳᱡᱽ ᱨᱚᱵᱤᱵᱟᱨ ᱦᱤᱞᱳᱜ᱾ ᱮᱠᱮᱱ ᱦᱤᱴ ᱦᱤᱴ ᱮᱞᱵᱟᱢ ᱨᱮᱱ ᱦᱤᱨᱳ ᱦᱤᱨᱳᱭᱤᱱ ᱠᱚ ᱟᱛᱮᱫ ᱜᱚᱴᱟ ᱢᱤᱫ ᱧᱤᱫᱟᱹ ᱟᱱᱫᱷᱟ ᱫᱷᱩᱱ ᱟᱸᱫᱳᱲ ᱫᱚᱦᱚᱭ ᱞᱟᱹᱜᱤᱫ᱾ ᱟᱨ ᱮᱠᱮᱱ ᱦᱤᱴ ᱦᱤᱴ ᱮᱞᱵᱟᱢ ᱥᱴᱟᱨ ᱠᱚ ᱟᱛᱮᱫ ᱜᱚᱴᱟ ᱢᱤᱫ ᱧᱤᱫᱟᱹ ᱢᱩᱢᱵᱟᱭ ᱵᱚᱞᱤᱣᱩᱰ ᱯᱷᱤᱞᱢ ᱥᱤᱱᱮᱢᱟ ᱞᱮᱠᱟ ᱫᱷᱩᱢ ᱫᱷᱟᱲᱟᱠᱟ ᱫᱷᱟᱲᱠᱟᱣ ᱫᱚᱦᱚᱭ ᱞᱟᱹᱜᱤᱫ᱾ ᱢᱟᱞᱫᱟ ᱯᱚᱥᱪᱤᱢ ᱵᱮᱝᱜᱚᱞ ᱨᱮᱱ ᱵᱟᱭᱟᱨ ᱵᱟᱭᱟᱨ ᱥᱟᱱᱛᱟᱲᱤ ᱡᱟᱛᱨᱟ ᱵᱟᱭᱟᱨ᱾ ᱢᱟᱞᱫᱟ ᱵᱟᱭᱟᱨ ᱥᱚᱨᱮᱱ ᱚᱯᱮᱨᱟ᱾ ᱢᱟᱞᱫᱟ ᱵᱟᱭᱟᱨ ᱥᱚᱨᱮᱱ ᱚᱯᱮᱨᱟ᱾ ᱟᱨ ᱢᱟᱞᱫᱟ ᱵᱟᱭᱟᱨ ᱥᱚᱨᱮᱱ ᱚᱯᱮᱨᱟ ᱦᱚᱛᱮᱡ ᱛᱮ ᱮᱞᱵᱟᱢ ᱥᱴᱟᱨ ᱚᱥᱳᱠ ᱴᱩᱰᱩ, ᱮᱞᱵᱟᱢ ᱦᱤᱨᱳᱭᱤᱱ ᱥᱚᱵᱱᱚᱢ ᱴᱩᱰᱩ, ᱮᱞᱵᱟᱢ ᱠᱩᱭᱤᱱ ᱥᱟᱵᱤᱛᱨᱤ ᱥᱚᱨᱮᱱ᱾ ᱥᱟᱶᱛᱮ ᱢᱟᱞᱫᱟ ᱵᱟᱭᱟᱨ ᱢᱟᱞᱫᱟ ᱥᱤᱝᱜᱟᱨ, ᱭᱩᱴᱤᱭᱩᱵ ᱥᱤᱝᱜᱟᱨ ᱨᱚᱧᱡᱤᱛ ᱢᱩᱨᱢᱩ ᱱᱟᱭᱤᱴ ᱯᱟᱦᱴᱟ ᱥᱮᱡ ᱠᱷᱚᱱᱟᱜ ᱟᱹᱰᱤ ᱠᱷᱟᱱ ᱟᱹᱰᱤ ᱢᱟᱨᱟᱝ ᱨᱚᱢᱡᱚᱢ ᱥᱟᱱᱛᱟᱲᱤ ᱜᱟᱭᱟᱱ ᱡᱟᱛᱨᱟ ᱞᱮ ᱥᱟᱵ ᱥᱟᱯᱲᱟᱣ ᱟᱠᱟᱫᱟ᱾ ᱴᱷᱟᱶ ᱫᱚ ᱦᱩᱭᱩᱜ ᱠᱟᱱᱟ ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱦᱮᱸ, ᱴᱷᱟᱶ ᱫᱚ ᱦᱩᱭᱩᱜ ᱠᱟᱱᱟ ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱫᱤᱥᱟᱹ ᱠᱟᱜ ᱢᱟᱵᱚᱱ, ᱛᱷᱟᱱᱟ ᱫᱚ ᱵᱟᱢᱩᱱ ᱜᱚᱞᱟ, ᱡᱮᱞᱟ ᱫᱚ ᱢᱟᱞᱫᱟ, ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱦᱮᱸ, ᱛᱷᱟᱱᱟ ᱫᱚ ᱵᱟᱢᱩᱱ ᱜᱚᱞᱟ, ᱡᱮᱞᱟ ᱫᱚ ᱢᱟᱞᱫᱟ, ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱫᱤᱱ ᱢᱟᱹᱦᱤᱛ ᱫᱚ ᱦᱩᱭᱩᱜ ᱠᱟᱱᱟ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 20 ᱚᱠᱴᱳᱵᱚᱨ 2024, ᱵᱟᱝᱞᱟ 3 ᱠᱟᱨᱛᱤᱠ, ᱨᱳᱡᱽ ᱨᱚᱵᱤᱵᱟᱨ ᱦᱤᱞᱳᱜ᱾ ᱦᱮᱸ, ᱤᱝᱨᱮᱡᱤ 20 ᱚᱠᱴᱳᱵᱚᱨ 2024, ᱵᱟᱝᱞᱟ 3 ᱠᱟᱨᱛᱤᱠ, ᱨᱳᱡᱽ ᱨᱚᱵᱤᱵᱟᱨ ᱦᱤᱞᱳᱜ ᱚᱠᱛᱚ ᱧᱤᱫᱟᱹ ᱴᱷᱤᱠ 10:30 ᱴᱟ ᱠᱷᱚᱱ᱾ ᱤᱧ ᱥᱚᱸᱜᱮ ᱤᱨᱤ ᱪᱤᱠᱤ ᱨᱚᱲ ᱞᱟᱸᱫᱟ ᱵᱟᱹᱜᱤ ᱢᱮᱱᱟ ᱢᱟᱨᱟᱝ ᱤᱞᱤ᱾ ᱵᱟᱹᱭ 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 ᱛᱮ, ᱵᱟᱹᱭ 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 ᱛᱮ ᱵᱷᱤᱡᱟᱹᱣᱟᱹᱧ ᱠᱟᱱ᱾ ᱜᱟᱛᱮ ᱜᱩᱛᱤᱧ ᱵᱟᱝ, ᱢᱤᱞᱣᱟᱹ ᱜᱩᱛᱤᱧ ᱵᱟᱝ, ᱪᱤᱠᱟᱹᱧᱟ ᱠᱚᱰᱟ ᱡᱩᱣᱟᱹᱱ ᱢᱚᱱᱮ ᱛᱤᱧ᱾ ᱜᱟᱛᱮ ᱜᱩᱛᱤᱧ ᱵᱟᱝ, ᱵᱮᱞᱩᱣᱟᱹ ᱜᱩᱛᱤᱧ ᱵᱟᱝ, ᱪᱤᱠᱟᱹᱧ ᱠᱚᱰᱟ ᱡᱩᱣᱟᱹᱱ ᱢᱚᱱᱮ ᱛᱤᱧ᱾ ᱛᱚᱵᱮ ᱠᱷᱟᱱ ᱥᱟᱱᱟᱢ ᱯᱷᱩᱴᱵᱚᱞ ᱠᱷᱮᱞᱳᱰᱤᱭᱟᱹ ᱵᱚᱭᱦᱟ ᱠᱚᱵᱚᱱ ᱵᱟᱰᱟᱭ ᱠᱟᱜ ᱢᱟ, ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱮᱠᱮᱱ ᱫᱟᱨᱢᱚᱴ ᱫᱟᱨᱢᱚᱴ ᱟᱴᱴᱤ ᱴᱤᱢ ᱟᱛᱮ ᱫᱷᱟᱢᱟᱠᱮᱫᱟᱨ ᱚᱣᱟᱱ ᱰᱮ ᱯᱷᱩᱴᱵᱚᱞ ᱴᱩᱨᱱᱟᱢᱮᱱᱴ ᱞᱮ ᱦᱩᱭ ᱦᱚᱪᱚᱭᱮᱫᱟ᱾ ᱦᱮᱸ, ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱮᱠᱮᱱ ᱫᱟᱨᱢᱚᱴ ᱫᱟᱨᱢᱚᱴ ᱟᱴᱴᱤ ᱴᱤᱢ ᱟᱛᱮ ᱫᱷᱟᱢᱟᱠᱮᱫᱟᱨ ᱚᱣᱟᱱ ᱰᱮ ᱯᱷᱩᱴᱵᱚᱞ ᱴᱩᱨᱱᱟᱢᱮᱱᱴ ᱞᱮ ᱦᱩᱭ ᱦᱚᱪᱚᱭᱮᱫᱟ᱾ ᱟᱨ ᱱᱚᱣᱟ ᱚᱣᱟᱱ ᱰᱮ ᱯᱷᱩᱴᱵᱚᱞ ᱴᱩᱨᱱᱟᱢᱮᱱᱴ ᱨᱮ ᱯᱨᱟᱭᱤᱡᱽ ᱞᱮᱠᱟᱛᱮ ᱛᱟᱦᱮᱱ ᱠᱟᱱᱟ ᱯᱷᱟᱨᱥᱴ ᱯᱨᱟᱭᱤᱡᱽ 50,000 ᱴᱟᱠᱟ, ᱥᱮᱠᱮᱱᱰ ᱯᱨᱟᱭᱤᱡᱽ 40,000 ᱴᱟᱠᱟ ᱥᱩᱢᱩᱝ᱾ ᱮᱱᱴᱨᱤ ᱯᱷᱤ ᱞᱮᱠᱟᱛᱮ ᱞᱟᱜᱟᱜ ᱠᱟᱱᱟ 10,000 ᱴᱟᱠᱟ ᱥᱩᱢᱩᱝ᱾ ᱠᱷᱮᱞᱳᱰ ᱨᱮᱭᱟᱜ ᱚᱠᱛᱚ ᱫᱚ ᱥᱮᱛᱟᱜ 9 ᱴᱟ ᱠᱷᱚᱱ ᱦᱩᱭᱩᱜᱼᱟ᱾ ᱟᱨ ᱯᱷᱩᱴᱵᱚᱞ ᱴᱩᱨᱱᱟᱢᱮᱱᱴ ᱵᱟᱠᱷᱨᱟ ᱛᱮ ᱵᱟᱰᱟᱭ ᱞᱟᱹᱜᱤᱫ ᱛᱮ ᱫᱮ ᱫᱮᱞᱟ ᱡᱳᱜᱟᱡᱳᱜᱽ ᱛᱟᱵᱚᱱ ᱯᱮ ᱢᱳᱵᱟᱭᱤᱞ ᱱᱚᱢᱵᱚᱨ 7063634897᱾ ᱫᱚᱥᱟᱨ ᱱᱟᱢᱵᱟᱨ 9932340103᱾ ᱱᱚᱣᱟ ᱠᱤᱱ ᱵᱟᱨᱭᱟ ᱱᱚᱢᱵᱚᱨ ᱨᱮ ᱯᱷᱳᱱ ᱠᱟᱛᱮ ᱯᱷᱩᱴᱵᱚᱞ ᱵᱟᱠᱷᱨᱟ ᱛᱮᱫᱚ ᱵᱟᱰᱟᱭ ᱡᱚᱝ ᱛᱟᱵᱚᱱ ᱯᱮ ᱵᱟᱲᱮ᱾ ᱛᱚᱵᱮ ᱠᱷᱟᱱ ᱫᱮᱞᱟ ᱵᱚᱱ ᱥᱟᱱᱟᱢ ᱡᱟᱛᱨᱟ ᱧᱮᱞᱮ ᱨᱩᱥᱤᱠᱟ ᱯᱮᱲᱟ ᱦᱚᱲ ᱠᱚ, ᱟᱞᱮ ᱟᱭᱤᱞ ᱪᱚᱨᱟ ᱭᱚᱝ ᱥᱴᱟᱨ ᱠᱞᱟᱵ ᱨᱮᱱ ᱡᱩᱣᱟᱹᱱ ᱠᱚᱲᱟ ᱠᱚ ᱟᱠᱟ ᱨᱮᱸᱫᱟ ᱠᱩᱨᱩᱢᱩᱴᱩ ᱛᱮ ᱟᱨ ᱢᱟᱨᱮ ᱩᱨᱤᱡ ᱯᱩᱨᱩᱫᱷᱩᱞ ᱦᱟᱲᱟᱢ ᱠᱚᱣᱟᱜ ᱥᱟᱦᱚᱥ ᱫᱟᱲᱮ ᱛᱮ ᱡᱟᱣ ᱥᱮᱨᱢᱟ ᱞᱮᱠᱟ ᱱᱤᱭᱟᱹ ᱥᱮᱨᱢᱟ ᱦᱚᱸ ᱡᱚᱢ ᱡᱚᱢᱟᱴ ᱯᱷᱩᱴᱵᱚᱞ ᱜᱟᱛᱮ ᱞᱟᱥᱟᱲᱦᱮᱫ ᱛᱮ᱾ ᱦᱮᱸ, ᱡᱟᱣ ᱥᱮᱨᱢᱟ ᱞᱮᱠᱟ ᱜᱮ ᱱᱤᱭᱟᱹ ᱥᱮᱨᱢᱟ ᱦᱚᱸ ᱡᱚᱢ ᱡᱚᱢᱟᱴ ᱯᱷᱩᱴᱵᱚᱞ ᱜᱟᱛᱮ ᱞᱟᱥᱟᱲᱦᱮᱫ ᱛᱮ ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱢᱟᱞᱫᱟ ᱵᱟᱭᱟᱨ ᱥᱚᱨᱮᱱ ᱚᱯᱮᱨᱟ ᱦᱚᱛᱮ ᱛᱮ ᱜᱚᱴᱟ ᱢᱤᱫ ᱧᱤᱫᱟᱹ ᱯᱷᱨᱤ ᱛᱮ ᱡᱟᱛᱨᱟ ᱞᱮ ᱩᱫᱩᱜ ᱦᱚᱪᱚᱭᱮᱫᱟ᱾ ᱦᱮᱸ, ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱢᱟᱞᱫᱟ ᱵᱟᱭᱟᱨ ᱥᱚᱨᱮᱱ ᱚᱯᱮᱨᱟ ᱦᱚᱛᱮ ᱛᱮ ᱜᱚᱴᱟ ᱢᱤᱫ ᱧᱤᱫᱟᱹ ᱯᱷᱨᱤ ᱛᱮ ᱡᱟᱛᱨᱟ ᱞᱮ ᱩᱫᱩᱜ ᱦᱚᱪᱚᱭᱮᱫᱟ᱾ ᱫᱤᱥᱟᱹ ᱛᱟᱦᱮᱱ ᱛᱟᱵᱚᱱ ᱢᱟ, ᱛᱷᱟᱱᱟ ᱫᱚ ᱵᱟᱢᱚᱱ ᱜᱚᱞᱟ, ᱡᱮᱞᱟ ᱫᱚ ᱢᱟᱞᱫᱟ, ᱟᱭᱤᱞ ᱪᱚᱨᱟ ᱯᱷᱩᱴᱵᱚᱞ ᱮᱱᱮᱡ ᱴᱟᱺᱰᱤ ᱨᱮ᱾ ᱟᱨ ᱫᱤᱥᱟᱹ ᱠᱟᱜ ᱢᱟᱵᱚᱱ, ᱛᱷᱟᱱᱟ ᱫᱚ ᱵᱟᱢᱚᱱ ᱜᱚᱞᱟ, ᱡᱮᱞᱟ ᱫᱚ ᱢᱟᱞᱫᱟ, ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 20 ᱚᱠᱴᱳᱵᱚᱨ 2024, ᱵᱟᱝᱞᱟ 3 ᱠᱟᱨᱛᱤᱠ, ᱨᱳᱡᱽ ᱨᱚᱵᱤᱵᱟᱨ ᱦᱤᱞᱳᱜ᱾ ᱦᱮᱸ, ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 20 ᱚᱠᱴᱳᱵᱚᱨ 2024, ᱵᱟᱝᱞᱟ 3 ᱠᱟᱨᱛᱤᱠ, ᱨᱳᱡᱽ ᱨᱚᱵᱤᱵᱟᱨ ᱦᱤᱞᱳᱜ᱾ ᱜᱚᱴᱟ ᱢᱤᱫ ᱧᱤᱫᱟᱹ ᱡᱟᱛᱨᱟ ᱩᱫᱩᱜ ᱟᱵᱚᱱ ᱞᱟᱹᱜᱤᱫ ᱢᱟᱞᱫᱟ ᱯᱚᱥᱪᱤᱢ ᱵᱮᱝᱜᱚᱞ ᱠᱷᱚᱱ ᱟᱹᱰᱤ ᱠᱷᱟᱱ ᱟᱹᱰᱤ ᱨᱟᱹᱥᱠᱟᱹ ᱜᱮ ᱠᱟᱵᱟ ᱠᱟᱵᱟᱭ ᱥᱚᱦᱚᱨ ᱥᱮᱴᱮᱨᱚᱜ ᱠᱟᱱ ᱢᱟᱞᱫᱟ ᱯᱚᱥᱪᱤᱢ ᱵᱮᱝᱜᱚᱞ ᱨᱮᱱ ᱥᱩᱯᱟᱨ ᱥᱩᱯᱟᱨ ᱴᱚᱯ ᱥᱟᱱᱛᱟᱞᱤ ᱡᱟᱛᱨᱟ ᱵᱟᱭᱟᱨ ᱢᱟᱞᱫᱟ ᱵᱟᱭᱟᱨ ᱥᱚᱨᱮᱱ ᱚᱯᱮᱨᱟ᱾ ᱢᱟᱞᱫᱟ ᱵᱟᱭᱟᱨ ᱥᱚᱨᱮᱱ ᱚᱯᱮᱨᱟ᱾ ᱢᱟᱞᱫᱟ ᱵᱟᱭᱟᱨ ᱥᱚᱨᱮᱱ ᱚᱯᱮᱨᱟ᱾ ᱢᱟᱞᱫᱟ ᱵᱟᱭᱟᱨ ᱥᱚᱨᱮᱱ ᱚᱯᱮᱨᱟ᱾ ᱟᱨ ᱢᱟᱞᱫᱟ ᱵᱟᱭᱟᱨ ᱥᱚᱨᱮᱱ ᱚᱯᱮᱨᱟ ᱦᱚᱛᱮᱡ ᱛᱮᱜᱮ ᱛᱚ ᱱᱟᱵᱟᱪᱟ ᱮᱠᱮᱱ ᱦᱤᱴ ᱦᱤᱴ ᱮᱞᱵᱟᱢ ᱨᱮᱱ ᱦᱤᱨᱳ ᱦᱤᱨᱳᱭᱤᱱ ᱠᱚ ᱟᱛᱮ ᱜᱚᱴᱟ ᱢᱤᱫ ᱧᱤᱫᱟᱹ ᱦᱤᱱᱫᱤ ᱵᱟᱝᱞᱟ ᱯᱷᱤᱞᱢ ᱥᱤᱱᱮᱢᱟ ᱞᱮᱠᱟ ᱰᱤᱜᱽᱞᱟᱹ ᱰᱤᱜᱽᱞᱤ ᱠᱚ ᱩᱫᱩᱜ ᱟᱵᱚᱱᱟ᱾ ᱱᱮᱥᱟᱜ ᱥᱟᱹᱛ ᱥᱟᱯᱲᱟᱣ ᱟᱠᱟᱱ ᱥᱩᱯᱟᱨ ᱠᱷᱚᱱ ᱥᱩᱯᱟᱨ ᱦᱤᱴ ᱧᱮᱞ ᱡᱚᱝ ᱞᱮᱠᱟᱱ ᱨᱳᱢᱟᱱᱴᱤᱠ ᱜᱟᱭᱟᱱ ᱯᱩᱛᱷᱤ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ᱾ ᱥᱟᱹᱜᱟᱹᱭ ᱛᱟᱞᱟᱝ ᱦᱮᱸᱫᱮ ᱜᱮᱭᱟ᱾ ᱦᱚᱸ, ᱦᱚᱲᱢᱚ ᱢᱟᱭᱟᱢ ᱫᱚ ᱟᱨᱟᱜ ᱜᱮ ᱨᱮᱦᱚᱸ᱾ ᱥᱟᱹᱜᱟᱹᱭ ᱛᱟᱞᱟᱝ ᱦᱮᱸᱫᱮ ᱜᱮᱭᱟ᱾ ᱥᱟᱶᱛᱮ ᱜᱚᱴᱟ ᱢᱤᱫ ᱧᱤᱫᱟᱹ ᱠᱷᱟᱫ ᱵᱟᱫᱮᱨ ᱟᱫᱵᱟᱫ ᱠᱤᱱ ᱞᱟᱸᱫᱟ ᱦᱚᱪᱚ ᱵᱚᱱᱟ᱾ ᱩᱱᱠᱤᱱ ᱧᱮᱞᱛᱮ ᱛᱟᱵᱮᱨ ᱛᱟᱵᱮᱨ ᱛᱮᱢ ᱞᱟᱸᱫᱟᱭᱟ, ᱜᱩᱲᱫᱟᱹᱣ ᱜᱩᱲᱫᱟᱹᱣ ᱛᱮᱢ ᱞᱟᱸᱫᱟᱭᱟ, ᱜᱤᱛᱤᱡ ᱜᱤᱛᱤᱡ ᱛᱮᱢ ᱞᱟᱸᱫᱟᱭᱟ᱾ ᱞᱟᱸᱫᱟ ᱦᱟᱹᱴᱤᱧ ᱨᱮᱠᱤᱱ ᱛᱟᱦᱮᱱ ᱠᱟᱱᱟ ᱠᱚᱢᱮᱰᱤ ᱠᱤᱝ ᱠᱚᱢᱮᱰᱤ ᱥᱴᱟᱨ ᱢᱟᱹᱥᱤ ᱦᱮᱢᱵᱨᱚᱢ ᱥᱟᱶᱛᱮ ᱴᱷᱟᱢᱟᱠ ᱴᱷᱩᱢᱩᱠ ᱪᱷᱟᱢᱟᱠ ᱪᱷᱩᱢᱩᱠ ᱠᱚᱢᱮᱰᱤ ᱦᱤᱨᱳᱭᱤᱱ ᱡᱳᱛᱤ ᱢᱩᱨᱢᱩ᱾ ᱟᱨᱦᱚᱸ ᱜᱚᱴᱟ ᱢᱤᱫ ᱧᱤᱫᱟᱹ ᱥᱮᱨᱮᱧ ᱫᱚᱭ ᱟᱸᱡᱚᱢ ᱟᱵᱚᱱᱟ ᱢᱟᱞᱫᱟ ᱵᱟᱭᱟᱨ ᱢᱟᱞᱫᱟ ᱥᱤᱝᱜᱟᱨ, ᱭᱩᱴᱤᱭᱩᱵ ᱥᱤᱝᱜᱟᱨ ᱨᱚᱧᱡᱤᱛ ᱢᱩᱨᱢᱩ᱾ ᱟᱨᱦᱚᱸ ᱵᱚᱱ ᱧᱮᱞ ᱧᱟᱢ ᱠᱤᱱᱟ ᱮᱞᱵᱟᱢ ᱠᱩᱭᱤᱱ ᱥᱟᱵᱤᱛᱨᱤ ᱥᱚᱨᱮᱱ, ᱮᱞᱵᱟᱢ ᱥᱴᱟᱨ ᱡᱟᱛᱨᱟ ᱦᱤᱨᱳ ᱠᱟᱞᱤ ᱥᱚᱨᱮᱱ᱾ ᱥᱟᱶᱛᱮ ᱛᱟᱦᱮᱱ ᱠᱟᱱᱟ ᱥᱩᱯᱟᱨ ᱵᱟᱢᱯᱟᱨ ᱦᱤᱴ ᱮᱞᱵᱟᱢ ᱦᱤᱨᱳᱭᱤᱱ ᱥᱚᱵᱱᱚᱢ ᱴᱩᱰᱩ᱾ ᱟᱨᱦᱚᱸ ᱜᱩᱦᱩᱢ ᱫᱤᱯᱤᱞ ᱫᱤᱯᱤᱞ ᱛᱮ ᱰᱟᱸᱰᱟ ᱛᱮᱭᱟᱝ ᱦᱟᱹᱥᱩ ᱤᱫᱤᱧ ᱠᱟᱱ, ᱜᱩᱦᱩᱢ ᱫᱤᱯᱤᱞ ᱮᱞᱵᱟᱢ ᱥᱴᱟᱨ, ᱜᱩᱦᱩᱢ ᱫᱤᱯᱤᱞ ᱮᱞᱵᱟᱢ ᱦᱤᱨᱳ ᱚᱥᱳᱠ ᱴᱩᱰᱩ᱾ ᱛᱚᱵᱮ ᱥᱟᱱᱟᱢ ᱡᱟᱛᱨᱟ ᱧᱮᱞᱤᱭᱟᱹ ᱨᱩᱥᱤᱠᱟ ᱯᱮᱲᱟ ᱦᱚᱲ ᱜᱮᱵᱚᱱ ᱵᱟᱰᱟᱭ ᱠᱟᱜ ᱢᱟ, ᱟᱭᱤᱞ ᱪᱚᱨᱟ ᱯᱷᱩᱴᱵᱚᱞ ᱢᱚᱭᱫᱟᱱ ᱨᱮ ᱡᱟᱛᱨᱟ ᱧᱮᱞ ᱞᱟᱹᱜᱤᱫ ᱴᱤᱠᱤᱴ ᱨᱮᱭᱟᱜ ᱜᱚᱱᱚᱝ ᱫᱚ ᱮᱠᱟᱞ ᱠᱷᱟᱱ ᱮᱠᱟᱞ ᱜᱮ ᱵᱟᱝ ᱞᱟᱜᱟᱜᱼᱟ᱾ ᱦᱮᱸ, ᱟᱭᱤᱞ ᱪᱚᱨᱟ ᱯᱷᱩᱴᱵᱚᱞ ᱢᱚᱭᱫᱟᱱ ᱨᱮ ᱜᱚᱴᱟ ᱢᱤᱫ ᱧᱤᱫᱟᱹ ᱡᱟᱛᱨᱟ ᱧᱮᱞ ᱞᱟᱹᱜᱤᱫ ᱴᱤᱠᱤᱴ ᱨᱮᱭᱟᱜ ᱜᱚᱱᱚᱝ ᱫᱚ ᱵᱟᱝ ᱞᱟᱜᱟᱜᱼᱟ, ᱮᱠᱟᱞ ᱠᱷᱟᱱ ᱮᱠᱟᱞ ᱛᱮᱜᱮ ᱯᱷᱨᱤ ᱛᱮ ᱡᱟᱛᱨᱟ ᱵᱚᱱ ᱧᱮᱞ ᱧᱟᱢᱟ᱾ ᱛᱚᱵᱮ ᱠᱷᱟᱱ ᱫᱮᱞᱟ ᱵᱚᱱ ᱥᱟᱱᱟᱢ ᱡᱟᱛᱨᱟ ᱧᱮᱞᱤᱭᱟᱹ ᱨᱩᱥᱤᱠᱟ ᱯᱮᱲᱟ ᱦᱚᱲ ᱠᱚ ᱦᱟᱱᱮ ᱢᱟ ᱠᱩᱞᱦᱤ ᱠᱩᱞᱦᱤ ᱛᱮ ᱧᱮᱞ ᱛᱟᱵᱚᱱ ᱯᱮ᱾ ᱦᱮᱸ, ᱟᱛᱳ ᱚᱲᱟᱜ ᱨᱮᱭᱟᱜ ᱵᱷᱤᱛ ᱵᱷᱤᱛ ᱨᱮ ᱥᱟᱴᱟᱣ ᱮᱱᱟ ᱯᱳᱥᱴᱟᱨ, ᱟᱛᱳ ᱚᱲᱟᱜ ᱨᱮᱭᱟᱜ ᱵᱷᱤᱛ ᱵᱷᱤᱛ ᱨᱮ ᱥᱟᱴᱟᱣ ᱮᱱᱟ ᱯᱳᱥᱴᱟᱨ, ᱟᱨ ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮᱠᱚ ᱦᱤᱡᱩᱜ ᱠᱟᱱ ᱮᱠᱮᱱ ᱦᱤᱴ ᱦᱤᱴ ᱮᱞᱵᱟᱢ ᱥᱴᱟᱨ᱾ ᱦᱮᱸ, ᱥᱟᱹᱨᱤ ᱜᱮ ᱱᱟ, ᱥᱟᱹᱨᱤ ᱜᱮ ᱵᱟᱪᱷᱟ, ᱱᱚᱜᱼᱚᱭ ᱢᱟᱱᱟ ᱧᱮᱞ ᱛᱟᱵᱚᱱ ᱯᱮ᱾ ᱧᱮᱧᱮᱞᱤᱭᱟᱹ ᱯᱮᱲᱟ ᱦᱚᱲ ᱠᱚᱣᱟᱜ ᱛᱤ ᱛᱤᱨᱮ ᱥᱮᱴᱮᱨᱮᱱᱟ ᱞᱮᱴᱟᱨ᱾ ᱧᱮᱧᱮᱞᱤᱭᱟᱹ ᱯᱮᱲᱟ ᱦᱚᱲ ᱠᱚᱣᱟᱜ ᱛᱤ ᱛᱤᱨᱮ ᱥᱮᱴᱮᱨᱮᱱᱟ ᱞᱮᱴᱟᱨ᱾ ᱟᱨ ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮᱠᱚ ᱦᱤᱡᱩᱜ ᱠᱟᱱ ᱥᱩᱯᱟᱨ ᱰᱩᱯᱟᱨ ᱦᱤᱴ ᱮᱞᱵᱟᱢ ᱥᱴᱟᱨ᱾ ᱦᱮᱸ, ᱚᱱᱟ ᱨᱟᱹᱥᱠᱟᱹ ᱛᱮᱜᱮ ᱛᱚ᱾ ᱢᱟᱥᱮ, ᱢᱟᱥᱮ, ᱢᱟᱥᱮ ᱢᱟ ᱦᱟᱹᱱᱠᱩ ᱧᱮᱞ ᱠᱚᱢ, ᱨᱤᱭᱟᱹᱜ ᱠᱟᱱᱟ ᱠᱚ ᱦᱟᱲᱟᱢ ᱵᱩᱲᱦᱤ, ᱨᱤᱭᱟᱹᱜ ᱠᱟᱱᱟ ᱠᱚ ᱡᱩᱨᱤ ᱯᱟᱹᱨᱤ᱾ ᱨᱤᱭᱟᱹᱜ ᱠᱟᱱᱟ ᱠᱚ ᱠᱚᱲᱟ ᱠᱩᱲᱤ, ᱨᱤᱭᱟᱹᱜ ᱠᱟᱱᱟ ᱠᱚ ᱟᱯᱟ ᱵᱟᱨᱤ᱾ ᱟᱨ ᱩᱱᱠᱩ ᱚᱱᱟ ᱨᱤᱭᱟᱹᱣ ᱧᱮᱞ ᱛᱮᱜᱮ ᱛᱚ ᱢᱟᱞᱫᱟ ᱵᱟᱭᱟᱨ ᱥᱚᱨᱮᱱ ᱚᱯᱮᱨᱟ ᱨᱮᱱ ᱨᱟᱭᱴᱟᱨ ᱮᱱᱰ ᱰᱟᱭᱨᱮᱠᱴᱟᱨ ᱠᱚᱞᱚᱢ ᱵᱟᱭᱟᱨ ᱜᱟᱭᱟᱱ ᱵᱟᱰᱚᱦᱤ ᱢᱟᱱᱚᱛᱟᱱ ᱟᱨ ᱢᱩᱨᱢᱩ ᱜᱚᱢᱠᱮ ᱛᱟᱹᱠᱤᱱ ᱢᱟ ᱦᱟᱞᱟᱝ ᱵᱟᱦᱟ ᱜᱟᱞᱟᱝ ᱢᱟᱞᱟ ᱞᱮᱠᱟ ᱠᱤᱱ ᱜᱩᱛᱩ ᱜᱟᱞᱟᱝ ᱠᱮᱫᱟ᱾ ᱥᱟᱹᱨᱤ ᱜᱮ ᱱᱟ, ᱥᱟᱹᱨᱤ ᱜᱮ ᱵᱟᱪᱷᱟ, ᱦᱤᱱᱫᱤ ᱵᱟᱝᱞᱟ ᱯᱷᱤᱞᱢ ᱥᱤᱱᱮᱢᱟ ᱞᱮᱠᱟ ᱠᱤᱱ ᱥᱟᱹᱛ ᱥᱟᱯᱲᱟᱣ ᱠᱮᱫᱟ᱾ ᱱᱮᱥᱟᱜ ᱧᱮᱞ ᱡᱚᱝ ᱞᱮᱠᱟᱱ ᱥᱩᱯᱟᱨ ᱠᱷᱚᱱ ᱥᱩᱯᱟᱨ ᱦᱤᱴ, ᱫᱩᱞᱟᱹᱲ ᱫᱩᱯᱞᱟᱹᱲ ᱟᱨ ᱪᱚᱜ ᱪᱮᱨᱮᱡ ᱛᱮ ᱢᱟᱱᱟ ᱵᱟᱪᱷᱟ ᱨᱳᱢᱟᱱᱴᱤᱠ ᱜᱟᱭᱟᱱ ᱯᱩᱛᱷᱤ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱥᱟᱹᱨᱤ ᱜᱮ, ᱥᱟᱹᱨᱤ ᱜᱮ, ᱥᱟᱹᱨᱤ ᱜᱤᱧ ᱢᱮᱛᱟᱢ ᱠᱟᱱᱟ, ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ, ᱥᱟᱹᱜᱟᱹᱭ ᱛᱟᱞᱟᱝ ᱦᱮᱸᱫᱮ ᱜᱮᱭᱟ, ᱥᱟᱹᱜᱟᱹᱭ ᱛᱟᱞᱟᱝ ᱦᱮᱸᱫᱮ ᱜᱮᱭᱟ, ᱥᱟᱹᱜᱟᱹᱭ ᱛᱟᱞᱟᱝ᱾ ᱛᱮ ᱫᱷᱟᱢᱟᱠᱮᱫᱟᱨ ᱚᱣᱟᱱ ᱰᱮ ᱯᱷᱩᱴᱵᱚᱞ ᱴᱩᱨᱱᱟᱢᱮᱱᱴ ᱞᱮ ᱦᱩᱭ ᱦᱚᱪᱚᱭᱮᱫᱟ᱾ ᱦᱮᱸ, ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱮᱠᱮᱱ ᱫᱟᱨᱢᱚᱴ ᱫᱟᱨᱢᱚᱴ ᱟᱴᱴᱤ ᱴᱤᱢ ᱟᱛᱮ ᱫᱷᱟᱢᱟᱠᱮᱫᱟᱨ ᱚᱣᱟᱱ ᱰᱮ ᱯᱷᱩᱴᱵᱚᱞ ᱴᱩᱨᱱᱟᱢᱮᱱᱴ ᱞᱮ ᱦᱩᱭ ᱦᱚᱪᱚᱭᱮᱫᱟ᱾ ᱟᱨ ᱱᱚᱣᱟ ᱚᱣᱟᱱ ᱰᱮ ᱯᱷᱩᱴᱵᱚᱞ ᱴᱩᱨᱱᱟᱢᱮᱱᱴ ᱨᱮ ᱯᱨᱟᱭᱤᱡᱽ ᱞᱮᱠᱟᱛᱮ ᱛᱟᱦᱮᱱ ᱠᱟᱱᱟ ᱯᱷᱟᱨᱥᱴ ᱯᱨᱟᱭᱤᱡᱽ 50,000 ᱴᱟᱠᱟ, ᱥᱮᱠᱮᱱᱰ ᱯᱨᱟᱭᱤᱡᱽ 40,000 ᱴᱟᱠᱟ ᱥᱩᱢᱩᱝ᱾ ᱮᱱᱴᱨᱤ ᱯᱷᱤ ᱞᱮᱠᱟᱛᱮ ᱞᱟᱜᱟᱜ ᱠᱟᱱᱟ 10,000 ᱴᱟᱠᱟ ᱥᱩᱢᱩᱝ᱾ ᱠᱷᱮᱞᱳᱰ ᱨᱮᱭᱟᱜ ᱚᱠᱛᱚ ᱫᱚ ᱥᱮᱛᱟᱜ 9 ᱴᱟ ᱠᱷᱚᱱ ᱦᱩᱭᱩᱜᱼᱟ᱾ ᱟᱨ ᱯᱷᱩᱴᱵᱚᱞ ᱴᱩᱨᱱᱟᱢᱮᱱᱴ ᱵᱟᱠᱷᱨᱟ ᱛᱮ ᱵᱟᱰᱟᱭ ᱞᱟᱹᱜᱤᱫ ᱛᱮ ᱫᱮ ᱫᱮᱞᱟ ᱡᱳᱜᱟᱡᱳᱜᱽ ᱛᱟᱵᱚᱱ ᱯᱮ ᱢᱳᱵᱟᱭᱤᱞ ᱱᱚᱢᱵᱚᱨ 7063634897᱾ ᱫᱚᱥᱟᱨ ᱱᱟᱢᱵᱟᱨ 9932340103᱾ ᱱᱚᱣᱟ ᱠᱤᱱ ᱵᱟᱨᱭᱟ ᱱᱚᱢᱵᱚᱨ ᱨᱮ ᱯᱷᱳᱱ ᱠᱟᱛᱮ ᱯᱷᱩᱴᱵᱚᱞ ᱵᱟᱠᱷᱨᱟ ᱛᱮᱫᱚ ᱵᱟᱰᱟᱭ ᱡᱚᱝ ᱛᱟᱵᱚᱱ ᱯᱮ ᱵᱟᱲᱮ᱾ ᱛᱚᱵᱮ ᱠᱷᱟᱱ ᱫᱮᱞᱟ ᱵᱚᱱ ᱥᱟᱱᱟᱢ ᱡᱟᱛᱨᱟ ᱧᱮᱞᱤᱭᱟᱹ ᱨᱩᱥᱤᱠᱟ ᱯᱮᱲᱟ ᱦᱚᱲ ᱠᱚ᱾ ᱟᱞᱮ ᱟᱭᱤᱞ ᱪᱚᱨᱟ ᱭᱚᱝ ᱥᱴᱟᱨ ᱠᱞᱟᱵᱽ ᱨᱮᱱ ᱡᱩᱣᱟᱹᱱ ᱠᱚᱲᱟ ᱠᱚᱣᱟᱜ ᱫᱮ ᱫᱮᱞᱟ ᱞᱮᱠᱟᱛᱮ ᱟᱨ ᱢᱟᱨᱮ ᱥᱟᱨᱡᱚᱢ ᱠᱷᱩᱱᱴᱤ ᱞᱮᱠᱟᱱ ᱯᱩᱨᱩᱫᱷᱩᱞ ᱦᱟᱲᱟᱢ ᱠᱚᱣᱟᱜ ᱦᱮᱸ ᱦᱩᱢᱟᱹᱱ ᱞᱮᱠᱟᱛᱮ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱡᱚᱢ ᱡᱚᱢᱟᱴ ᱯᱷᱩᱴᱵᱚᱞ ᱜᱟᱛᱮ ᱞᱟᱥᱟᱲᱦᱮᱫ ᱛᱮ᱾ ᱦᱮᱸ, ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱡᱚᱢ ᱡᱚᱢᱟᱴ ᱯᱷᱩᱴᱵᱚᱞ ᱜᱟᱛᱮ ᱞᱟᱥᱟᱲᱦᱮᱫ ᱛᱮ ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱮᱠᱮᱱ ᱦᱤᱴ ᱦᱤᱴ ᱮᱞᱵᱟᱢ ᱥᱴᱟᱨ ᱠᱚ ᱟᱛᱮ ᱢᱤᱫ ᱧᱤᱫᱟᱹ ᱯᱷᱤᱨᱤ ᱛᱮ ᱡᱟᱛᱨᱟ ᱞᱮ ᱦᱩᱭ ᱦᱚᱪᱚᱭᱮᱫᱟ᱾ ᱦᱮᱸ, ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱮᱠᱮᱱ ᱦᱤᱴ ᱦᱤᱴ ᱮᱞᱵᱟᱢ ᱨᱮᱱ ᱦᱤᱨᱳ ᱦᱤᱨᱳᱭᱤᱱ ᱠᱚ ᱟᱛᱮ ᱢᱤᱫ ᱧᱤᱫᱟᱹ ᱯᱷᱤᱨᱤ ᱛᱮ ᱡᱟᱛᱨᱟ ᱞᱮ ᱦᱩᱭ ᱦᱚᱪᱚᱭᱮᱫᱟ᱾ ᱫᱤᱥᱟᱹ ᱛᱟᱦᱮᱱ ᱛᱟᱵᱚᱱ ᱢᱟ, ᱛᱷᱟᱱᱟ ᱫᱚ ᱵᱟᱢᱚᱱᱜᱚᱞᱟ, ᱡᱮᱞᱟ ᱫᱚ ᱢᱟᱞᱫᱟ, ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱦᱮᱸ, ᱟᱨ ᱥᱟᱱᱟᱢ ᱦᱚᱲ ᱜᱮᱵᱚᱱ ᱫᱤᱥᱟᱹ ᱫᱚᱦᱚ ᱠᱟᱜ ᱢᱟ, ᱛᱷᱟᱱᱟ ᱫᱚ ᱵᱟᱢᱚᱱᱜᱚᱞᱟ, ᱡᱮᱞᱟ ᱫᱚ ᱢᱟᱞᱫᱟ, ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 20 ᱚᱠᱴᱳᱵᱚᱨ 2024, ᱵᱟᱝᱞᱟ 3 ᱠᱟᱨᱛᱤᱠ, ᱨᱳᱡᱽ ᱨᱚᱵᱤᱵᱟᱨ ᱦᱤᱞᱳᱜ᱾ ᱦᱮᱸ, ᱤᱝᱨᱮᱡᱤ 20 ᱚᱠᱴᱳᱵᱚᱨ 2024, ᱵᱟᱝᱞᱟ 3 ᱠᱟᱨᱛᱤᱠ, ᱨᱳᱡᱽ ᱨᱚᱵᱤᱵᱟᱨ ᱦᱤᱞᱳᱜ᱾ ᱜᱚᱴᱟ ᱢᱤᱫ ᱧᱤᱫᱟᱹ ᱯᱷᱤᱨᱤ ᱛᱮ ᱡᱟᱛᱨᱟ ᱩᱫᱩᱜ ᱦᱚᱪᱚᱭ ᱞᱟᱹᱜᱤᱫ ᱢᱟᱞᱫᱟ ᱯᱚᱥᱪᱤᱢ ᱵᱮᱝᱜᱚᱞ ᱠᱷᱚᱱ ᱞᱮ ᱥᱩᱛᱩᱜ ᱥᱤᱯᱤᱧ ᱟᱹᱜᱩᱭ ᱠᱟᱱᱟ᱾ ᱢᱟᱞᱫᱟ ᱯᱚᱥᱪᱤᱢ ᱵᱮᱝᱜᱚᱞ ᱨᱮᱱ ᱥᱩᱯᱟᱨ ᱦᱤᱴ ᱥᱩᱯᱟᱨ ᱴᱚᱯ ᱥᱟᱱᱛᱟᱞᱤ ᱡᱟᱛᱨᱟ ᱵᱟᱭᱟᱨ᱾ ᱢᱟᱞᱫᱟ ᱵᱟᱭᱟᱨ ᱥᱚᱨᱮᱱ ᱚᱯᱮᱨᱟ᱾ ᱢᱟᱞᱫᱟ ᱵᱟᱭᱟᱨ ᱥᱚᱨᱮᱱ ᱚᱯᱮᱨᱟ᱾ ᱢᱟᱞᱫᱟ ᱵᱟᱭᱟᱨ ᱥᱚᱨᱮᱱ ᱚᱯᱮᱨᱟ᱾ ᱢᱟᱞᱫᱟ ᱵᱟᱭᱟᱨ ᱥᱚᱨᱮᱱ ᱚᱯᱮᱨᱟ᱾ ᱟᱨ ᱢᱟᱞᱫᱟ ᱵᱟᱭᱟᱨ ᱥᱚᱨᱮᱱ ᱚᱯᱮᱨᱟ ᱦᱚᱛᱮᱡ ᱛᱮᱜᱮ ᱛᱚ ᱱᱟ ᱵᱟᱪᱷᱟ ᱮᱠᱮᱱ ᱦᱤᱴ ᱦᱤᱴ ᱮᱞᱵᱟᱢ ᱨᱮᱱ ᱦᱤᱨᱳ ᱦᱤᱨᱳᱭᱤᱱ ᱠᱚ ᱟᱛᱮ ᱜᱚᱴᱟ ᱢᱤᱫ ᱧᱤᱫᱟᱹ ᱦᱤᱱᱫᱤ ᱵᱟᱝᱞᱟ ᱯᱷᱤᱞᱢ ᱥᱤᱱᱮᱢᱟ ᱞᱮᱠᱟ ᱰᱤᱜᱽᱞᱟᱹ ᱰᱤᱜᱽᱞᱤ ᱠᱚ ᱩᱫᱩᱜ ᱟᱵᱚᱱᱟ᱾ ᱦᱮᱸ, ᱱᱮᱥᱟᱜ ᱥᱟᱹᱛ ᱥᱟᱯᱲᱟᱣ ᱟᱠᱟᱱ ᱥᱩᱯᱟᱨ ᱠᱷᱚᱱ ᱥᱩᱯᱟᱨ ᱦᱤᱴ ᱧᱮᱞ ᱡᱚᱝ ᱞᱮᱠᱟᱱ ᱨᱳᱢᱟᱱᱴᱤᱠ ᱜᱟᱭᱟᱱ ᱯᱩᱛᱷᱤ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱦᱮᱸ, ᱥᱟᱹᱜᱟᱹᱭ ᱛᱟᱞᱟᱝ ᱦᱮᱸᱫᱮ ᱜᱮᱭᱟ᱾ ᱥᱟᱶᱛᱮ ᱜᱚᱴᱟ ᱢᱤᱫ ᱧᱤᱫᱟᱹ ᱨᱮ ᱵᱟᱪᱷᱟ ᱟᱹᱰᱤ ᱠᱷᱟᱱ ᱟᱹᱰᱤ ᱡᱳᱨ ᱠᱤᱱ ᱞᱟᱸᱫᱟ ᱦᱚᱪᱚ ᱵᱚᱱᱟ, ᱟᱹᱰᱤ ᱠᱷᱟᱱ ᱟᱹᱰᱤ ᱟᱸᱴ ᱠᱤᱱ ᱞᱟᱸᱫᱟ ᱦᱚᱪᱚ ᱵᱚᱱᱟ ᱠᱚᱢᱮᱰᱤ ᱠᱤᱝ ᱠᱚᱢᱮᱰᱤ ᱥᱴᱟᱨ ᱢᱟᱥᱤ ᱦᱮᱢᱵᱨᱚᱢ ᱥᱟᱶᱛᱮ ᱴᱷᱟᱢᱟᱠ ᱴᱷᱩᱢᱩᱠ ᱪᱷᱟᱢᱟᱠ ᱪᱷᱩᱢᱩᱠ ᱠᱚᱢᱮᱰᱤ ᱦᱤᱨᱳᱭᱤᱱ ᱡᱳᱛᱤ ᱢᱩᱨᱢᱩ᱾ ᱟᱨᱦᱚᱸ ᱜᱚᱴᱟ ᱢᱤᱫ ᱧᱤᱫᱟᱹ ᱥᱮᱨᱮᱧ ᱫᱚᱭ ᱟᱸᱡᱚᱢ ᱟᱵᱚᱱᱟ ᱢᱟᱞᱫᱟ ᱵᱟᱭᱟᱨ ᱢᱟᱞᱫᱟ ᱥᱤᱝᱜᱟᱨ ᱭᱩᱴᱤᱭᱩᱵ ᱥᱤᱝᱜᱟᱨ ᱨᱚᱧᱡᱤᱛ ᱢᱩᱨᱢᱩ᱾ ᱟᱨᱦᱚᱸ ᱵᱚᱱ ᱧᱮᱞ ᱧᱟᱢ ᱠᱤᱱᱟ ᱮᱞᱵᱟᱢ ᱠᱩᱭᱤᱱ ᱥᱟᱵᱤᱛᱨᱤ ᱥᱚᱨᱮᱱ, ᱮᱞᱵᱟᱢ ᱥᱴᱟᱨ ᱡᱟᱛᱨᱟ ᱦᱤᱨᱳ ᱠᱟᱞᱤ ᱥᱚᱨᱮᱱ᱾ ᱟᱨᱦᱚᱸᱭ ᱛᱟᱦᱮᱱ ᱠᱟᱱᱟ ᱥᱩᱯᱟᱨ ᱵᱟᱢᱯᱟᱨ ᱦᱤᱴ ᱮᱞᱵᱟᱢ ᱥᱤᱝᱜᱟᱨ ᱥᱩᱱᱤᱨᱟᱢ ᱢᱩᱨᱢᱩ᱾ ᱟᱨᱦᱚᱸ ᱢᱤᱫ ᱥᱟᱶᱛᱮ ᱢᱤᱫ ᱥᱴᱮᱡ ᱪᱮᱛᱟᱱ ᱨᱮᱵᱚᱱ ᱧᱮᱞ ᱧᱟᱢ ᱠᱤᱱᱟ ᱮᱞᱵᱟᱢ ᱦᱤᱨᱳᱭᱤᱱ ᱥᱟᱵᱱᱟᱢ ᱥᱟᱜᱮᱱ ᱴᱩᱰᱩ, ᱜᱩᱦᱩᱢ ᱫᱤᱯᱤᱞ ᱮᱞᱵᱟᱢ ᱥᱴᱟᱨ ᱚᱥᱳᱠ ᱴᱩᱰᱩ᱾ ᱛᱚᱵᱮ ᱠᱷᱟᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱜᱮᱵᱚᱱ ᱵᱟᱰᱟᱭ ᱫᱚᱦᱚ ᱠᱟᱜ ᱢᱟ, ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱜᱚᱴᱟ ᱢᱤᱫ ᱧᱤᱫᱟᱹ ᱡᱟᱛᱨᱟ ᱧᱮᱞ ᱞᱟᱹᱜᱤᱫ ᱴᱤᱠᱤᱴ ᱨᱮᱭᱟᱜ ᱜᱚᱱᱚᱝ ᱫᱚ ᱵᱟᱝ ᱞᱟᱜᱟᱜᱼᱟ᱾ ᱮᱠᱟᱞ ᱠᱷᱟᱱ ᱮᱠᱟᱞ ᱯᱷᱨᱤ ᱛᱮᱜᱮ ᱜᱚᱴᱟ ᱧᱤᱫᱟᱹ ᱡᱟᱛᱨᱟ ᱵᱚᱱ ᱧᱮᱞᱟ᱾ ᱦᱮᱸ, ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱡᱟᱛᱨᱟ ᱧᱮᱞ ᱞᱟᱹᱜᱤᱫ ᱴᱤᱠᱤᱴ ᱫᱚ ᱮᱠᱟᱞ ᱠᱷᱟᱱ ᱮᱠᱟᱞ ᱜᱮ ᱵᱟᱝ ᱞᱟᱜᱟᱜᱼᱟ᱾ ᱮᱠᱟᱞ ᱯᱷᱨᱤ ᱛᱮ ᱜᱚᱴᱟ ᱧᱤᱫᱟᱹ ᱡᱟᱛᱨᱟ ᱵᱚᱱ ᱧᱮᱞ ᱧᱟᱢᱟ᱾ ᱦᱮᱸ, ᱫᱤᱥᱟᱹ ᱫᱚᱦᱚ ᱠᱟᱛᱟ ᱵᱚᱱ ᱯᱮ, ᱡᱟᱛᱨᱟ ᱧᱮᱞ ᱞᱟᱹᱜᱤᱫ ᱴᱤᱠᱤᱴ ᱜᱚᱱᱚᱝ ᱫᱚ ᱵᱟᱝ ᱞᱟᱜᱟᱜᱼᱟ᱾ ᱮᱠᱟᱞ ᱠᱷᱟᱱ ᱮᱠᱟᱞ ᱯᱷᱨᱤ ᱛᱮᱜᱮ ᱡᱟᱛᱨᱟ ᱵᱚᱱ ᱧᱮᱞ ᱧᱟᱢᱟ᱾ ᱮᱱᱟ ᱮ ᱜᱟᱛᱮ ᱠᱩᱲᱤ ᱠᱚ, ᱱᱚᱛᱮ ᱯᱟᱪᱷᱟ ᱟᱸᱡᱚᱢ ᱛᱟᱵᱚᱱ ᱯᱮ, ᱛᱮᱦᱮᱧ ᱠᱷᱚᱱ ᱢᱟ ᱥᱟᱱᱟᱢ ᱠᱚᱲᱟ ᱨᱮᱱ ᱵᱟᱹᱦᱩ ᱠᱩᱲᱤᱭᱟᱜ ᱢᱚᱪᱟ ᱨᱮ ᱢᱤᱫᱴᱮᱱ ᱠᱟᱛᱷᱟ ᱜᱮ ᱢᱮᱱᱚᱜᱼᱟ᱾ ᱥᱟᱱᱟᱢ ᱠᱚᱲᱟ ᱨᱮᱱ ᱵᱟᱹᱦᱩ ᱠᱩᱲᱤᱭᱟᱜ ᱢᱚᱪᱟ ᱨᱮ ᱢᱤᱫᱴᱮᱱ ᱠᱟᱛᱷᱟ ᱜᱮ ᱢᱮᱱᱚᱜᱼᱟ, ᱤᱫᱤᱧ ᱪᱟᱦᱮ ᱵᱟᱢ ᱤᱫᱤᱧ, ᱟᱭᱤᱞ ᱪᱚᱨᱟ ᱛᱮ ᱯᱷᱨᱤ ᱡᱟᱛᱨᱟ ᱧᱮᱞ ᱫᱚ ᱮᱠᱞᱟ ᱜᱤᱧ ᱥᱮᱱᱚᱜᱼᱟ᱾ ᱦᱮᱸ, ᱢᱟᱥᱮ, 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 ᱟᱸᱡᱚᱢ ᱠᱮᱫᱟ ᱯᱮ ᱛᱚ ᱵᱚᱭᱦᱟ ᱠᱚ? ᱚᱱᱟ ᱛᱮᱜᱮ ᱛᱚ ᱤᱧ ᱦᱚᱸ ᱢᱮᱢᱮᱱ ᱥᱟᱱᱟᱧ ᱠᱟᱱᱟ, ᱛᱤᱦᱤᱧ ᱠᱷᱚᱱ ᱫᱚ ᱥᱟᱱᱟᱢ ᱠᱩᱲᱤ ᱨᱮᱱ ᱡᱟᱶᱟᱭᱟᱜ ᱢᱚᱪᱟ ᱨᱮ ᱢᱤᱫᱴᱟᱝ ᱠᱟᱛᱷᱟ ᱜᱮ ᱨᱚᱲᱚᱜᱼᱟ᱾ ᱥᱟᱱᱟᱢ ᱠᱩᱲᱤ ᱨᱮᱱ ᱡᱟᱶᱟᱭᱟᱜ ᱢᱚᱪᱟ ᱨᱮ ᱢᱤᱫᱴᱟᱝ ᱠᱟᱛᱷᱟ ᱜᱮ ᱨᱚᱲᱚᱜᱼᱟ, ᱟᱭᱤᱞ ᱪᱚᱨᱟ ᱛᱮ ᱯᱷᱨᱤ ᱡᱟᱛᱨᱟ ᱧᱮᱞ ᱤᱧ ᱥᱟᱶ ᱪᱟᱞᱟᱜ ᱠᱷᱟᱱ ᱫᱚ ᱢᱚᱡᱽ ᱜᱮᱭᱟ, ᱟᱨ ᱵᱟᱝᱠᱷᱟᱱ ᱮᱴᱟᱜ ᱠᱩᱲᱤ ᱠᱚ ᱜᱚᱲᱚᱜᱼᱟ᱾ ᱵᱟᱝᱟ, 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 ᱚᱱᱠᱟ ᱫᱚ ᱟᱞᱚᱢ ᱠᱟᱹᱢᱤᱭᱟ᱾ ᱱᱚᱛᱮ ᱢᱟ ᱠᱚᱭᱚᱜ ᱢᱮ ᱞᱩᱛᱩᱨ ᱥᱟᱵ ᱠᱟᱛᱮ᱾ ᱤᱠᱟᱹᱧ ᱠᱷᱚᱡᱚᱜ ᱠᱟᱱᱟ, ᱱᱚᱝᱠᱟᱱ ᱠᱟᱛᱷᱟ ᱤᱧᱟᱹᱜ ᱢᱚᱪᱟ ᱠᱷᱚᱱ ᱛᱤᱥ ᱦᱚᱸ ᱵᱟᱝ ᱢᱮᱱᱚᱜᱼᱟ᱾ ᱤᱠᱟᱹᱧ ᱠᱷᱚᱡᱚᱜ ᱠᱟᱱᱟ, ᱱᱚᱝᱠᱟᱱ ᱠᱟᱛᱷᱟ ᱤᱧᱟᱹᱜ ᱢᱚᱪᱟ ᱠᱷᱚᱱ ᱛᱤᱥ ᱦᱚᱸ ᱵᱟᱝ ᱢᱮᱱᱚᱜᱼᱟ᱾ ᱪᱟᱞᱟᱜ ᱠᱷᱟᱱ ᱞᱟᱝ ᱡᱩᱨᱤ ᱯᱟᱹᱨᱤ, ᱟᱨ ᱵᱟᱝᱠᱷᱟᱱ ᱮᱠᱞᱟ ᱫᱚ ᱵᱟᱹᱧ ᱥᱮᱱᱚᱜᱼᱟ᱾ ᱦᱮᱸ, ᱢᱟᱥᱮ, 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 ᱦᱮᱡ ᱮᱱᱟᱢ ᱛᱚ ᱞᱟᱭᱤᱱ ᱛᱮ᱾ ᱚᱱᱟ ᱛᱮᱜᱤᱧ ᱢᱮᱛᱟᱢ ᱠᱟᱱᱟ, ᱛᱤᱦᱤᱧ ᱠᱷᱚᱱ ᱫᱚ ᱟᱥᱚᱜ ᱟᱹᱧ ᱟᱞᱟᱝ ᱛᱟᱞᱟᱨᱮ ᱱᱚᱝᱠᱟᱱ ᱠᱟᱛᱷᱟ ᱟᱞᱚ ᱡᱮᱢᱚᱱ ᱨᱚᱲᱚᱜᱼᱟ᱾ ᱟᱥᱚᱜ ᱟᱹᱧ ᱟᱞᱟᱝ ᱛᱟᱞᱟᱨᱮ ᱱᱚᱝᱠᱟᱱ ᱠᱟᱛᱷᱟ ᱟᱞᱚ ᱡᱮᱢᱚᱱ ᱨᱚᱲᱚᱜᱼᱟ᱾ ᱪᱟᱸᱫᱚ ᱥᱟᱹᱠᱷᱤ ᱡᱩᱨᱤ ᱯᱟᱹᱨᱤ ᱠᱟᱱᱟᱞᱟᱝ, ᱟᱞᱟᱝ ᱟᱞᱟᱝ ᱜᱮᱞᱟᱝ ᱜᱚᱲᱚᱜᱼᱟ᱾ ᱛᱚᱵᱮ ᱠᱷᱟᱱ ᱫᱮᱞᱟ ᱟᱨ ᱫᱮᱞᱟ ᱵᱚᱱ ᱥᱟᱱᱟᱢ ᱡᱟᱛᱨᱟ ᱧᱮᱞᱤᱭᱟᱹ ᱨᱩᱥᱤᱠᱟ ᱯᱮᱲᱟ ᱦᱚᱲ ᱠᱚ ᱟᱭᱤᱞ ᱪᱚᱨᱟ ᱯᱷᱩᱴᱵᱚᱞ ᱢᱚᱭᱫᱟᱱ ᱛᱮ᱾ ᱦᱮᱸ, ᱫᱮ ᱫᱮᱞᱟ ᱥᱟᱱᱟᱢ ᱦᱚᱲ ᱜᱮ ᱥᱟᱢᱴᱟᱣ ᱠᱟᱛᱮ ᱵᱚᱱ ᱪᱟᱞᱟᱜᱼᱟ ᱟᱭᱤᱞ ᱪᱚᱨᱟ ᱯᱷᱩᱴᱵᱚᱞ ᱢᱚᱭᱫᱟᱱ ᱛᱮ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 20 ᱚᱠᱴᱳᱵᱚᱨ 2024, ᱵᱟᱝᱞᱟ 3 ᱠᱟᱨᱛᱤᱠ, ᱨᱳᱡᱽ ᱨᱚᱵᱤᱵᱟᱨ ᱦᱤᱞᱳᱜ᱾ ᱦᱮᱸ, ᱤᱝᱨᱮᱡᱤ 20 ᱚᱠᱴᱳᱵᱚᱨ 2024, ᱵᱟᱝᱞᱟ 3 ᱠᱟᱨᱛᱤᱠ, ᱨᱳᱡᱽ ᱨᱚᱵᱤᱵᱟᱨ ᱦᱤᱞᱳᱜ᱾ ᱥᱚᱦᱚᱨ ᱥᱮᱴᱮᱨᱚᱜ ᱠᱟᱱᱟ ᱠᱚ ᱢᱟᱞᱫᱟ ᱵᱟᱭᱟᱨ ᱥᱚᱨᱮᱱ ᱚᱯᱮᱨᱟ ᱨᱮ ᱧᱮᱞ ᱡᱚᱝ ᱞᱮᱠᱟᱱ ᱯᱟᱹᱨᱩᱠᱷᱤᱭᱟᱹ ᱠᱚ ᱟᱨ ᱦᱤᱴ ᱦᱤᱴ ᱮᱞᱵᱟᱢ ᱨᱮᱱ ᱦᱤᱨᱳ ᱦᱤᱨᱳᱭᱤᱱ ᱠᱚ᱾ ᱦᱮᱸ, ᱜᱚᱴᱟ ᱢᱤᱫ ᱧᱤᱫᱟᱹ ᱵᱚᱱ ᱧᱮᱞ ᱧᱟᱢ ᱠᱚᱣᱟ ᱢᱩᱢᱵᱟᱭ ᱵᱚᱞᱤᱣᱩᱰ ᱯᱷᱤᱞᱢ ᱥᱴᱟᱭᱤᱞ ᱛᱮ, ᱢᱩᱢᱵᱟᱭ ᱵᱚᱞᱤᱣᱩᱰ ᱯᱷᱤᱞᱢ ᱥᱤᱱᱮᱢᱟ ᱞᱮᱠᱟ ᱪᱟᱭᱱᱤᱡᱽ ᱡᱟᱯᱟᱱᱤ ᱰᱤᱡᱤᱴᱟᱞ ᱥᱟᱭᱠᱞᱳᱨᱟᱢᱟ ᱞᱟᱭᱤᱴ ᱮᱱᱰ ᱰᱤᱡᱤᱴᱟᱞ ᱥᱟᱣᱩᱱᱰ ᱟᱛᱮ ᱵᱟᱦᱟ ᱥᱟᱡᱟᱣ ᱯᱮᱨᱮᱡ ᱰᱟᱸᱰᱟ ᱡᱩᱠᱟᱹ ᱥᱴᱮᱡ ᱪᱮᱛᱟᱱ ᱨᱮ ᱥᱚᱨᱮᱥ ᱠᱷᱚᱱ ᱥᱚᱨᱮᱥᱤᱭᱟᱹ ᱡᱟᱛᱨᱟ ᱯᱟᱴᱷᱚᱠᱤᱭᱟᱹ᱾ ᱜᱟᱭᱟᱱ ᱢᱟᱥᱴᱟᱨ ᱟᱨ ᱢᱩᱨᱢᱩ, ᱮᱞᱵᱟᱢ ᱥᱴᱟᱨ, ᱡᱟᱛᱨᱟ ᱥᱴᱟᱨ, ᱢᱟᱞᱫᱟ ᱵᱟᱭᱟᱨ, ᱢᱟᱞᱫᱟ ᱥᱤᱝᱜᱟᱨ, ᱭᱩᱴᱤᱭᱩᱵ ᱥᱤᱝᱜᱟᱨ ᱨᱚᱧᱡᱤᱛ ᱢᱩᱨᱢᱩ᱾ ᱮᱞᱵᱟᱢ ᱦᱤᱨᱳᱭᱤᱱ ᱥᱟᱵᱤᱛᱨᱤ ᱥᱚᱨᱮᱱ, ᱚᱱᱚᱱᱛᱤ ᱢᱩᱨᱢᱩ᱾ ᱮᱞᱵᱟᱢ ᱥᱴᱟᱨ ᱮᱱᱰ ᱥᱤᱝᱜᱟᱨ ᱥᱩᱱᱤᱨᱟᱢ ᱢᱩᱨᱢᱩ᱾ ᱪᱩᱢᱠᱤ ᱫᱤᱫᱤ, ᱵᱟᱱᱥᱩᱨᱤ ᱦᱟᱸᱥᱫᱟ᱾ ᱢᱤᱞᱤ ᱥᱚᱨᱮᱱ, ᱯᱨᱮᱢ ᱢᱩᱨᱢᱩ᱾ ᱨᱟᱡᱽᱠᱩᱢᱟᱨ ᱦᱟᱸᱥᱫᱟ, ᱜᱳᱛᱚᱢ ᱦᱟᱸᱥᱫᱟ᱾ ᱠᱷᱟᱫ ᱵᱟᱫᱞᱟ ᱟᱰᱰᱟ ᱦᱟᱹᱴᱤᱧ ᱨᱮ ᱠᱚᱢᱮᱰᱤ ᱠᱤᱝ ᱠᱚᱢᱮᱰᱤ ᱥᱴᱟᱨ ᱢᱟᱥᱤ ᱦᱮᱢᱵᱨᱚᱢ ᱥᱟᱶᱛᱮ ᱴᱷᱟᱢᱟᱠ ᱴᱷᱩᱢᱩᱠ ᱪᱟᱢᱟᱠ ᱪᱩᱢᱩᱠ ᱠᱚᱢᱮᱰᱤ ᱦᱤᱨᱳᱭᱤᱱ ᱡᱳᱛᱤ ᱢᱩᱨᱢᱩ᱾ ᱟᱨᱦᱚᱸ ᱢᱟᱞᱫᱟ ᱵᱟᱭᱟᱨ ᱥᱚᱨᱮᱱ ᱚᱯᱮᱨᱟ ᱨᱮᱱ ᱜᱟᱫᱮᱞ ᱜᱟᱫᱮᱞ ᱠᱚᱲᱟ ᱠᱩᱲᱤ ᱥᱟᱶᱛᱮ ᱢᱮᱱᱟᱭᱟ ᱡᱟᱛᱨᱟ ᱥᱴᱟᱨ, ᱮᱞᱵᱟᱢ ᱥᱴᱟᱨ, ᱥᱩᱯᱟᱨ ᱦᱤᱴ ᱡᱟᱛᱨᱟ ᱨᱮᱱ ᱯᱷᱩᱞ ᱨᱳᱢᱟᱱᱴᱤᱠ ᱦᱤᱨᱳ ᱠᱟᱞᱤ ᱥᱚᱨᱮᱱ, ᱠᱟᱞᱤ ᱥᱚᱨᱮᱱ, ᱠᱟᱞᱤ ᱥᱚᱨᱮᱱ, ᱠᱟᱞᱤ ᱥᱚᱨᱮᱱ᱾ ᱛᱚᱵᱮ ᱠᱷᱟᱱ ᱥᱟᱱᱟᱢ ᱯᱷᱩᱴᱵᱚᱞ ᱠᱷᱮᱞᱳᱰᱤᱭᱟᱹ ᱵᱚᱭᱦᱟ ᱠᱚᱵᱚᱱ ᱵᱟᱰᱟᱭ ᱠᱟᱜ ᱢᱟ, ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱮᱠᱮᱱ ᱫᱟᱨᱢᱚᱴ ᱫᱟᱨᱢᱚᱴ ᱟᱴᱴᱤ ᱴᱤᱢ ᱟᱛᱮ ᱫᱷᱟᱢᱟᱠᱮᱫᱟᱨ ᱚᱣᱟᱱ ᱰᱮ ᱯᱷᱩᱴᱵᱚᱞ ᱴᱩᱨᱱᱟᱢᱮᱱᱴ ᱞᱮ ᱦᱩᱭ ᱦᱚᱪᱚᱭᱮᱫᱟ᱾ ᱦᱚᱸ, ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱮᱠᱮᱱ ᱫᱟᱨᱢᱚᱴ ᱫᱟᱨᱢᱚᱴ ᱟᱴᱴᱤ ᱴᱤᱢ ᱟᱛᱮ ᱫᱷᱟᱢᱟᱠᱮᱫᱟᱨ ᱚᱣᱟᱱ ᱰᱮ ᱯᱷᱩᱴᱵᱚᱞ ᱴᱩᱨᱱᱟᱢᱮᱱᱴ ᱞᱮ ᱦᱩᱭ ᱦᱚᱪᱚᱭᱮᱫᱟ᱾ ᱟᱨ ᱱᱚᱣᱟ ᱚᱣᱟᱱ ᱰᱮ ᱯᱷᱩᱴᱵᱚᱞ ᱴᱩᱨᱱᱟᱢᱮᱱᱴ ᱨᱮ ᱯᱨᱟᱭᱤᱡᱽ ᱞᱮᱠᱟᱛᱮ ᱛᱟᱦᱮᱱ ᱠᱟᱱᱟ ᱯᱷᱟᱨᱥᱴ ᱯᱨᱟᱭᱤᱡᱽ 50,000 ᱴᱟᱠᱟ, ᱥᱮᱠᱮᱱᱰ ᱯᱨᱟᱭᱤᱡᱽ 40,000 ᱴᱟᱠᱟ ᱥᱩᱢᱩᱝ᱾ ᱮᱱᱴᱨᱤ ᱯᱷᱤ ᱞᱮᱠᱟᱛᱮ ᱞᱟᱜᱟᱜ ᱠᱟᱱᱟ 10,000 ᱴᱟᱠᱟ ᱥᱩᱢᱩᱝ᱾ ᱠᱷᱮᱞᱳᱰ ᱨᱮᱭᱟᱜ ᱚᱠᱛᱚ ᱫᱚ ᱥᱮᱛᱟᱜ 9 ᱴᱟ ᱠᱷᱚᱱ ᱦᱩᱭᱩᱜᱼᱟ᱾ ᱟᱨ ᱯᱷᱩᱴᱵᱚᱞ ᱴᱩᱨᱱᱟᱢᱮᱱᱴ ᱵᱟᱠᱷᱨᱟ ᱛᱮ ᱵᱟᱰᱟᱭ ᱞᱟᱹᱜᱤᱫ ᱛᱮ ᱫᱮ ᱫᱮᱞᱟ ᱡᱳᱜᱟᱡᱳᱜᱽ ᱛᱟᱵᱚᱱ ᱯᱮ ᱢᱳᱵᱟᱭᱤᱞ ᱱᱚᱢᱵᱚᱨ 7063634897᱾ ᱫᱚᱥᱟᱨ ᱱᱟᱢᱵᱟᱨ 9932340103᱾ ᱱᱚᱣᱟ ᱠᱤᱱ ᱵᱟᱨᱭᱟ ᱱᱚᱢᱵᱚᱨ ᱨᱮ ᱯᱷᱳᱱ ᱠᱟᱛᱮ ᱯᱷᱩᱴᱵᱚᱞ ᱵᱟᱠᱷᱨᱟ ᱛᱮᱫᱚ ᱵᱟᱰᱟᱭ ᱡᱚᱝ ᱛᱟᱵᱚᱱ ᱯᱮ ᱵᱟᱲᱮ᱾ ᱛᱚᱵᱮ ᱠᱷᱟᱱ ᱫᱮᱞᱟ ᱵᱚᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ᱾ ᱟᱞᱮ ᱟᱭᱤᱞ ᱪᱚᱨᱟ ᱭᱚᱝ ᱥᱴᱟᱨ ᱠᱞᱟᱵᱽ ᱨᱮᱱ ᱡᱩᱣᱟᱹᱱ ᱠᱚᱲᱟ ᱠᱚᱣᱟᱜ ᱥᱟᱵ ᱥᱟᱢᱴᱟᱣ ᱛᱮ ᱟᱨ ᱯᱷᱩᱠᱩᱨ ᱯᱷᱩᱠᱩᱨ ᱵᱟᱱᱟ ᱵᱩᱨᱩᱢ ᱦᱟᱲᱟᱢ ᱠᱚᱣᱟᱜ ᱠᱩᱞᱟᱹᱣ ᱡᱩᱲᱟᱹᱣ ᱛᱮ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱡᱚᱢ ᱡᱚᱢᱟᱴ ᱯᱷᱩᱴᱵᱚᱞ ᱜᱟᱛᱮ ᱞᱟᱥᱟᱲᱦᱮᱫ ᱛᱮ᱾ ᱦᱚᱸ, ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱡᱚᱢ ᱡᱚᱢᱟᱴ ᱯᱷᱩᱴᱵᱚᱞ ᱜᱟᱛᱮ ᱞᱟᱥᱟᱲᱦᱮᱫ ᱛᱮ ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱮᱠᱮᱱ ᱦᱤᱴ ᱦᱤᱴ ᱮᱞᱵᱟᱢ ᱥᱴᱟᱨ ᱠᱚ ᱟᱛᱮ ᱢᱤᱫ ᱧᱤᱫᱟᱹ ᱡᱟᱛᱨᱟ ᱞᱮ ᱩᱫᱩᱜ ᱦᱚᱪᱚᱭᱮᱫᱟ᱾ ᱦᱚᱸ, ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱮᱠᱮᱱ ᱦᱤᱴ ᱦᱤᱴ ᱮᱞᱵᱟᱢ ᱥᱴᱟᱨ ᱠᱚ ᱟᱛᱮ ᱢᱤᱫ ᱧᱤᱫᱟᱹ ᱡᱟᱛᱨᱟ ᱞᱮ ᱩᱫᱩᱜ ᱦᱚᱪᱚᱭᱮᱫᱟ᱾ ᱫᱤᱥᱟᱹ ᱛᱟᱦᱮᱱ ᱛᱟᱵᱚᱱ ᱢᱟ, ᱛᱷᱟᱱᱟ ᱫᱚ ᱵᱟᱢᱩᱱ ᱜᱚᱞᱟ, ᱡᱮᱞᱟ ᱫᱚ ᱢᱟᱞᱫᱟ, ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱦᱚᱸ, ᱟᱨ ᱥᱟᱱᱟᱢ ᱦᱚᱲ ᱜᱮᱵᱚᱱ ᱫᱤᱥᱟᱹ ᱠᱟᱜ ᱢᱟ, ᱛᱷᱟᱱᱟ ᱫᱚ ᱵᱟᱢᱩᱱ ᱜᱚᱞᱟ, ᱡᱮᱞᱟ ᱫᱚ ᱢᱟᱞᱫᱟ, ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 20 ᱚᱠᱴᱳᱵᱚᱨ 2024, ᱵᱟᱝᱞᱟ 3 ᱠᱟᱨᱛᱤᱠ, ᱨᱳᱡᱽ ᱨᱚᱵᱤᱵᱟᱨ ᱦᱤᱞᱳᱜ᱾ ᱦᱚᱸ, ᱤᱝᱨᱮᱡᱤ 20 ᱚᱠᱴᱳᱵᱚᱨ 2024, ᱵᱟᱝᱞᱟ 3 ᱠᱟᱨᱛᱤᱠ, ᱨᱳᱡᱽ ᱨᱚᱵᱤᱵᱟᱨ ᱦᱤᱞᱳᱜ᱾ ᱜᱚᱴᱟ ᱢᱤᱫ ᱧᱤᱫᱟᱹ ᱡᱟᱛᱨᱟ ᱩᱫᱩᱜ ᱦᱚᱪᱚᱭ ᱞᱟᱹᱜᱤᱫ ᱢᱟᱞᱫᱟ ᱯᱚᱥᱪᱤᱢ ᱵᱮᱝᱜᱚᱞ ᱠᱷᱚᱱ ᱞᱮ ᱨᱟᱭᱵᱟᱨ ᱵᱟᱹᱱᱤᱡ ᱟᱹᱜᱩᱭ ᱠᱟᱱᱟ᱾ ᱢᱟᱞᱫᱟ ᱯᱚᱥᱪᱤᱢ ᱵᱮᱝᱜᱚᱞ ᱨᱮᱱ ᱥᱩᱯᱟᱨ ᱦᱤᱴ ᱥᱩᱯᱟᱨ ᱴᱚᱯ ᱥᱟᱱᱛᱟᱞᱤ ᱡᱟᱛᱨᱟ ᱵᱟᱭᱟᱨ᱾ ᱢᱟᱞᱫᱟ ᱵᱟᱭᱟᱨ ᱥᱚᱨᱮᱱ ᱚᱯᱮᱨᱟ᱾ ᱢᱟᱞᱫᱟ ᱵᱟᱭᱟᱨ ᱥᱚᱨᱮᱱ ᱚᱯᱮᱨᱟ᱾ ᱟᱨ ᱦᱚᱸ ᱱᱟ ᱵᱟᱪᱷᱟ ᱦᱚᱵᱚᱨ ᱜᱤᱫᱽᱨᱟᱹ ᱦᱚᱵᱚᱨ ᱠᱟᱛᱮ, ᱛᱟᱲᱟᱢ ᱜᱤᱫᱽᱨᱟᱹ ᱫᱚ ᱱᱟ ᱵᱟᱪᱷᱟ ᱜᱷᱚᱲᱟ ᱠᱟᱛᱮ ᱠᱟᱵᱟ ᱠᱟᱵᱟ ᱛᱟᱲᱟᱢ ᱛᱮ᱾ ᱦᱚᱸ, ᱫᱮ ᱫᱮᱞᱟ ᱥᱟᱱᱟᱢ ᱦᱚᱲ ᱜᱮ ᱥᱟᱱᱟᱢ ᱠᱚᱛᱮ ᱜᱮ ᱫᱚᱢᱮᱞ ᱫᱚᱢᱮᱞ ᱥᱚᱦᱚᱨ ᱥᱮᱴᱮᱨ ᱠᱟᱛᱮ ᱟᱨᱦᱚᱸ ᱫᱩᱨᱩᱢ ᱫᱩᱨᱩᱢ ᱡᱟᱨᱣᱟ ᱠᱟᱛᱮ ᱟᱞᱮ ᱟᱭᱤᱞ ᱪᱚᱨᱟ ᱡᱟᱛᱨᱟ ᱜᱮ ᱧᱮᱧᱮᱞ ᱴᱟᱺᱰᱤ ᱫᱚᱵᱚᱱ ᱥᱟᱹᱠᱷᱤ ᱥᱚᱵᱷᱟᱭᱟ ᱵᱟᱲᱮ, ᱥᱟᱹᱠᱷᱤ ᱥᱚᱵᱷᱟᱭᱟ ᱵᱟᱲᱮ, ᱥᱟᱹᱠᱷᱤ ᱥᱚᱵᱷᱟᱭᱟ᱾